ᱟᱹᱰᱤ ᱢᱟᱱᱚᱛᱟᱱ ᱜᱚᱜᱚ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ, ᱢᱟᱱᱚᱛᱟᱱ ᱠᱚ, ᱫᱤᱥᱚᱢ ᱫᱩᱞᱟᱹᱲ ᱠᱚ, ᱥᱚᱢᱟᱡᱽ ᱫᱩᱞᱟᱹᱲ ᱠᱚ ᱟᱨ ᱯᱩᱨᱩᱫᱷᱩᱞ ᱠᱚ, ᱞᱟᱥᱮᱴᱟ ᱠᱚ, ᱫᱤᱥᱚᱢ ᱫᱤᱦᱨᱤ ᱠᱚ, ᱟᱛᱳ ᱜᱟᱶᱛᱟ ᱨᱮᱱ ᱢᱟᱹᱡᱷᱤ ᱯᱟᱨᱟᱱᱤᱠ, ᱜᱚᱰᱮᱛ, ᱱᱟᱭᱠᱮ, ᱡᱚᱜᱽ ᱢᱟᱹᱡᱷᱤ ᱠᱚ, ᱥᱟᱱᱟᱢ ᱠᱚᱜᱮ, ᱥᱚᱢᱟᱡᱽ ᱨᱮᱱ ᱥᱟᱱᱟᱢ ᱥᱩᱥᱟᱹᱨᱤᱭᱟᱹ ᱠᱚᱜᱮ ᱟᱞᱮ ᱥᱮᱫ ᱠᱷᱚᱱ ᱥᱟᱹᱜᱩᱱ ᱫᱟᱨᱟᱢ ᱢᱮᱱᱟᱜᱼᱟ, ᱫᱩᱞᱟᱹᱲ ᱯᱮᱨᱮᱡ ᱩᱨᱜᱩᱢ ᱡᱚᱦᱟᱨ ᱢᱮᱱᱟᱜᱼᱟ, ᱡᱚᱛᱚ ᱜᱮ ᱡᱚᱦᱟᱨ᱾ ᱛᱮᱦᱮᱧ ᱫᱚ ᱱᱚᱣᱟ ᱵᱷᱤᱰᱤᱭᱳ ᱞᱮ ᱟᱹᱜᱩᱭᱮᱫ ᱠᱟᱱ ᱛᱟᱵᱚᱱᱟ 1855 7 ᱡᱩᱞᱟᱭ ᱦᱤᱞᱳᱜ, ᱢᱮᱛᱟᱜ ᱢᱮ ᱯᱟᱸᱪ ᱠᱟᱹᱴᱷᱤᱭᱟᱹ ᱵᱟᱲᱮ ᱵᱩᱴᱟᱹ ᱠᱷᱚᱱ ᱚᱠᱟ ᱦᱩᱞ ᱮᱦᱚᱵ ᱞᱮᱱᱟ, ᱚᱱᱟ ᱞᱟᱥᱟᱲᱦᱮᱫ ᱛᱮᱜᱮ ᱱᱚᱣᱟ ᱵᱷᱤᱰᱤᱭᱳ ᱞᱮ ᱟᱹᱜᱩᱭᱮᱫ ᱠᱟᱱ ᱛᱟᱵᱚᱱᱟ᱾ ᱜᱟᱹᱨᱵᱷᱩ ᱢᱟᱹᱡᱷᱤ ᱫᱚ ᱩᱱ ᱚᱠᱛᱚ ᱨᱮᱜᱮ ᱢᱟᱹᱦᱤᱥᱟᱞᱟᱞ ᱫᱟᱨᱳᱜᱟ ᱟᱨ ᱠᱤᱱᱟᱨᱟᱢ ᱵᱷᱚᱜᱚᱛ ᱛᱟᱹᱠᱤᱱ ᱦᱚᱴᱚᱜ ᱢᱟᱜ ᱛᱚᱯᱟᱜ ᱠᱟᱛᱮ ᱱᱚᱰᱮ ᱥᱩᱢᱟᱹᱨ ᱠᱟᱛᱮ ᱜᱮ ᱚᱱᱟ ᱯᱟᱹᱦᱤᱞ ᱦᱩᱞ ᱨᱮᱭᱟᱜ ᱞᱟᱹᱲᱦᱟᱹᱭ ᱫᱚ ᱱᱚᱰᱮ ᱠᱷᱚᱱ ᱜᱮ ᱩᱫᱽᱜᱷᱟᱴᱚᱱ ᱞᱮᱫ ᱛᱟᱦᱮᱸ ᱠᱟᱱᱟᱭ᱾ ᱜᱟᱹᱨᱵᱷᱩ ᱢᱟᱹᱡᱷᱤ ᱜᱮ ᱮᱦᱚᱵ ᱞᱮᱫ ᱛᱟᱦᱮᱱᱟ, ᱨᱚᱲ ᱞᱮᱫ ᱛᱟᱦᱮᱸ ᱠᱟᱱᱟᱭ ᱦᱩᱞ ᱦᱩᱞ ᱢᱮᱱ ᱠᱟᱛᱮ᱾ ᱛᱚᱵᱮ ᱱᱚᱣᱟ ᱨᱮᱭᱟᱜ ᱜᱮ ᱵᱩᱴᱟᱹ ᱛᱮᱫ ᱟᱵᱚ ᱫᱚ ᱥᱟᱝ ᱱᱟᱹᱲᱤ ᱵᱟᱸᱫᱚ ᱱᱟᱹᱲᱤ ᱞᱮᱠᱟ ᱵᱚᱱ ᱯᱟᱸᱡᱟ ᱟᱹᱜᱩ ᱞᱮᱜᱮ, ᱚᱠᱟ ᱠᱷᱚᱱ ᱮᱦᱚᱵ ᱞᱮᱱ ᱛᱟᱦᱮᱸ ᱠᱟᱱᱟ, ᱥᱮ ᱱᱚᱰᱮ ᱫᱚ ᱱᱚᱣᱟ ᱜᱷᱟᱴᱱᱟ ᱜᱷᱟᱴᱟᱣ ᱞᱮᱱ ᱛᱟᱦᱮᱸ ᱠᱟᱱᱟ᱾ ᱟᱨ ᱚᱱᱟ ᱫᱚ ᱱᱚᱣᱟ ᱞᱮᱠᱟ ᱠᱟᱱᱟ, ᱚᱱᱟ ᱜᱷᱟᱴᱱᱟ ᱫᱚ ᱟᱵᱚ ᱵᱚᱱ ᱵᱟᱲᱟᱭ ᱜᱮ, ᱱᱚᱣᱟ ᱫᱚ ᱤᱛᱤᱦᱟᱥ ᱫᱤᱥᱟᱹ ᱫᱚᱦᱲᱟᱭ ᱞᱟᱹᱜᱤᱫ ᱛᱮᱜᱮ ᱞᱮ ᱱᱚᱣᱟ ᱞᱮ ᱵᱷᱤᱰᱤᱭᱳ ᱞᱮ ᱟᱹᱜᱩ ᱟᱠᱟᱫ ᱛᱟᱵᱚᱱᱟ᱾ ᱟᱫᱚ ᱱᱚᱣᱟ ᱵᱷᱤᱰᱤᱭᱳ ᱫᱚ ᱥᱟᱱᱛᱟᱞ ᱯᱟᱦᱟᱲᱤᱭᱟ ᱤᱛᱤᱦᱟᱥ ᱯᱩᱛᱷᱤ ᱠᱷᱚᱱ ᱜᱮᱞᱮ ᱛᱩᱢᱟᱹᱞ ᱟᱹᱜᱩ ᱟᱠᱟᱫ ᱛᱟᱵᱚᱱᱟ᱾ ᱛᱚᱵᱮ ᱱᱚᱰᱮ ᱵᱚᱱ ᱧᱟᱢᱮᱫ ᱠᱟᱱᱟ ᱡᱮ, ᱵᱟᱰᱟᱭᱮᱫ ᱠᱟᱱᱟ ᱡᱮ ᱱᱚᱝᱠᱟ ᱞᱮᱠᱟ ᱠᱟᱱᱟ, ᱢᱮᱛᱟᱜ ᱢᱮ ᱟᱢᱲᱟᱯᱟᱲᱟ ᱨᱮᱱ ᱠᱤᱱᱟᱨᱟᱢ ᱵᱮᱪᱟᱨᱟᱢ ᱵᱷᱚᱜᱚᱛ ᱛᱟᱹᱠᱤᱱ ᱠᱤᱱ ᱛᱟᱦᱮᱸ ᱠᱟᱱᱟ, ᱱᱩᱠᱤᱱ ᱫᱚ ᱢᱟᱦᱟᱡᱚᱱ ᱠᱤᱱ ᱛᱟᱦᱮᱸ ᱠᱟᱱᱟ, ᱥᱩᱫᱽᱠᱷᱩᱨ ᱠᱤᱱ ᱛᱟᱦᱮᱸ ᱠᱟᱱᱟ, ᱟᱨ ᱡᱟᱦᱟᱸᱭ ᱴᱷᱮᱡ ᱠᱷᱚᱡ ᱫᱮᱣ ᱢᱟᱹᱨᱭᱟᱹ ᱠᱤᱱ ᱣᱟᱹᱥᱩᱞᱮᱫ ᱠᱟᱱ ᱛᱟᱦᱮᱸ ᱠᱟᱱᱟ, ᱟᱨ ᱠᱤᱱ ᱯᱟᱪᱷᱮᱛᱮᱫ ᱠᱚ ᱛᱟᱦᱮᱸ, ᱟᱹᱰᱤ ᱟᱸᱴ ᱠᱤᱱ ᱥᱟᱱᱛᱷᱟᱣ ᱠᱚ ᱛᱟᱦᱮᱸ ᱠᱟᱱᱟ, ᱟᱨ ᱡᱟᱦᱟᱸᱭ ᱠᱟᱨᱡᱟ ᱵᱟᱠᱚ ᱨᱩᱣᱟᱹᱲ ᱫᱟᱲᱮᱭᱟᱜ ᱠᱟᱱ ᱛᱟᱦᱮᱸ ᱠᱟᱱ ᱠᱚᱫᱚ, ᱩᱱᱠᱩ ᱨᱮᱱ ᱜᱚ ᱵᱟᱵᱟ ᱠᱚ, ᱠᱩᱲᱤ ᱠᱚᱲᱟ ᱠᱚᱫᱚ ᱠᱤᱱ, ᱢᱮᱛᱟᱜ ᱢᱮ, ᱠᱤᱱ ᱜᱚᱞᱟᱢ ᱠᱤᱱ ᱠᱷᱟᱴᱟᱣᱮᱫ ᱠᱚ ᱛᱟᱦᱮᱱᱟ, ᱠᱤᱱ ᱟᱹᱰᱤ ᱟᱸᱴ ᱠᱤᱱ ᱯᱟᱪᱷᱮᱛᱮᱫ ᱠᱚ ᱛᱟᱦᱮᱸ ᱠᱟᱱᱟ, ᱮᱠᱮᱱ ᱨᱮᱭᱟᱲ ᱫᱟᱜ ᱢᱟᱹᱰᱤ ᱡᱚᱢ ᱛᱮᱠᱤᱱ ᱠᱷᱟᱴᱟᱣᱮᱫ ᱠᱚ ᱛᱟᱦᱮᱸ ᱠᱟᱱᱟ᱾ ᱱᱚᱝᱠᱟ ᱞᱮᱠᱟᱛᱮ ᱢᱤᱫ ᱢᱟ ᱥᱚᱢᱯᱚᱛᱤ ᱠᱤᱱ ᱞᱩᱴ ᱤᱫᱤ ᱠᱟᱱ ᱛᱟᱦᱮᱸ, ᱢᱤᱫ ᱢᱟ ᱦᱚᱲ ᱦᱚᱸ ᱜᱚᱞᱟᱢ ᱠᱤᱱ ᱠᱷᱟᱴᱟᱣᱮᱫ ᱠᱚ ᱛᱟᱦᱮᱸ ᱠᱟᱱᱟ, ᱯᱩᱛᱤ ᱠᱟᱹᱲᱢᱤ ᱠᱤᱱ ᱠᱷᱟᱴᱟᱣᱮᱫ ᱠᱚ ᱛᱟᱦᱮᱸ ᱠᱟᱱᱟ᱾ ᱱᱚᱣᱟ ᱞᱮᱠᱟᱱ ᱟᱹᱰᱤ ᱢᱟᱨᱟᱝ ᱢᱩᱥᱠᱤᱞ ᱟᱨ ᱦᱟᱨᱚᱱ ᱠᱚᱥᱴᱚ ᱛᱟᱦᱮᱸ ᱠᱟᱱᱟ᱾ ᱟᱨ ᱫᱚᱥᱟᱨ ᱥᱮᱫ ᱛᱮ ᱢᱤᱫᱴᱮᱱ ᱟᱹᱰᱤ ᱢᱟᱨᱟᱝ ᱦᱟᱨᱚᱱ ᱠᱚᱥᱴᱚ ᱛᱟᱦᱮᱸ ᱠᱟᱱᱟ, ᱢᱟᱦᱮᱥᱞᱟᱞ ᱫᱚᱨᱚᱜᱟ, ᱚᱠᱚᱭ ᱡᱚᱝᱜᱤᱯᱩᱨ ᱨᱮ ᱛᱟᱦᱮᱸ ᱠᱟᱱᱟ, ᱱᱩᱭ ᱦᱚᱸ ᱢᱮᱛᱟᱜ ᱢᱮ ᱠᱷᱟᱡᱽᱱᱟ ᱠᱚ ᱩᱴᱷᱟᱹᱣᱮᱫ ᱠᱟᱱ ᱛᱟᱦᱮᱱᱟ, ᱫᱮᱣ ᱢᱟᱹᱨᱭᱟᱹ ᱞᱟᱫᱮ ᱜᱩᱫᱷᱤ ᱠᱚ ᱠᱟᱱ ᱛᱟᱦᱮᱸ ᱠᱟᱱᱟ, ᱦᱚᱲ ᱵᱟᱝ ᱠᱚ ᱮᱢ ᱫᱟᱲᱮᱭᱟᱜ ᱠᱟᱱ ᱛᱟᱦᱮᱸ ᱠᱟᱱᱟ, ᱩᱱᱤ ᱦᱚᱸ ᱚᱱᱠᱟᱭ ᱯᱟᱪᱷᱮᱛᱮᱫ ᱠᱚ ᱛᱟᱦᱮᱱᱟ᱾ ᱟᱹᱰᱤ ᱢᱟᱨᱟᱝ ᱦᱟᱨᱚᱱ ᱠᱚᱥᱴᱚ ᱛᱟᱦᱮᱸ ᱠᱟᱱᱟ ᱩᱱᱤ ᱫᱚᱨᱚᱜᱟ ᱦᱚᱛᱮ ᱛᱮᱦᱚᱸ᱾ ᱛᱚ ᱱᱩᱭ ᱨᱮᱱ ᱪᱟᱢᱪᱟ ᱟᱨ ᱠᱮᱱᱟᱨᱟᱢ ᱵᱷᱚᱜᱚᱛ ᱨᱮᱱ ᱪᱟᱢᱪᱟ ᱡᱚᱛᱚ ᱢᱤᱞᱟᱹᱣ ᱠᱟᱛᱮ ᱜᱮ ᱛᱟᱭᱚᱢ ᱛᱮ ᱱᱩᱠᱩ ᱫᱚ ᱢᱤᱞᱤ ᱢᱤᱥᱤᱭᱮᱱᱟ ᱠᱚ ᱟᱨ ᱢᱤᱫ ᱜᱟᱸᱰᱚ ᱢᱤᱫ ᱢᱟᱹᱪᱤᱭᱮᱱᱟ ᱠᱤᱱ ᱠᱮᱱᱟᱨᱟᱢ ᱵᱷᱚᱜᱚᱛ ᱟᱨ ᱢᱟᱦᱮᱥᱞᱟᱞ ᱫᱚᱨᱚᱜᱟ ᱫᱚ᱾ ᱟᱨ ᱱᱚᱝᱠᱟ ᱛᱮᱠᱤᱱ ᱯᱟᱞᱟᱱ ᱠᱟᱱ ᱛᱟᱦᱮᱸᱫ ᱟᱢᱲᱟᱯᱟᱲᱟ ᱨᱮ ᱢᱤᱫᱴᱮᱱ ᱟᱹᱰᱤ ᱢᱟᱨᱟᱝ ᱜᱚᱫᱟᱢ ᱠᱚ ᱵᱮᱱᱟᱣ ᱟᱠᱟᱫ ᱛᱟᱦᱮᱱᱟ, ᱦᱩᱲᱩ ᱜᱚᱫᱟᱢ, ᱟᱨ ᱨᱮᱸᱜᱮᱡ ᱚᱨᱮᱡ ᱦᱚᱲ ᱠᱚᱣᱟᱜ ᱦᱩᱲᱩ ᱫᱟᱱᱟ ᱚᱸᱰᱮ ᱤᱫᱤ ᱠᱟᱛᱮ ᱠᱚ ᱫᱚᱦᱚᱭᱮᱫ ᱠᱟᱱ ᱛᱟᱦᱮᱸ ᱠᱟᱱᱟ᱾ ᱟᱨ ᱢᱤᱫᱴᱮᱱ ᱟᱹᱯᱤᱥ ᱠᱚ ᱪᱟᱞᱟᱣᱮᱫ ᱠᱟᱱ ᱛᱟᱦᱮᱱᱟ, ᱟᱨ ᱚᱸᱰᱮ ᱫᱚᱠᱚ ᱫᱩᱲᱩᱵ ᱠᱟᱱ ᱛᱟᱦᱮᱱᱟ, ᱵᱟᱱᱟᱨ ᱥᱮᱫ ᱨᱮᱱ ᱪᱟᱢᱪᱟ ᱫᱩᱲᱩᱵ ᱠᱟᱛᱮ ᱠᱚ ᱱᱤᱨᱱᱚᱭ ᱠᱟᱱ ᱛᱟᱦᱮᱸ ᱠᱟᱱᱟ ᱪᱮᱫ ᱞᱮᱠᱟᱛᱮ ᱦᱚᱲ ᱦᱚᱯᱚᱱ ᱠᱚᱵᱚᱱ ᱯᱟᱪᱷᱮᱫ ᱠᱚᱣᱟ ᱥᱮ ᱪᱮᱫ ᱞᱮᱠᱟᱛᱮ ᱵᱚᱱ ᱞᱩᱴ ᱠᱚᱣᱟ, ᱪᱮᱫ ᱞᱮᱠᱟ ᱫᱷᱚᱱ ᱥᱚᱢᱯᱚᱛᱤ ᱱᱚᱰᱮ ᱵᱚᱱ ᱟᱹᱜᱩᱭ ᱛᱟᱠᱚᱣᱟ, ᱪᱮᱫ ᱞᱮᱠᱟᱛᱮ ᱵᱚᱱ ᱱᱩᱠᱩ ᱫᱚᱵᱚᱱ ᱥᱟᱱᱛᱷᱟᱣ ᱠᱚᱣᱟ ᱢᱮᱱᱛᱮ ᱚᱱᱟ ᱨᱮ ᱟᱹᱰᱤ ᱢᱟᱨᱟᱝ ᱯᱟᱞᱟᱱ ᱠᱚ ᱵᱮᱱᱟᱣᱮᱫ ᱛᱟᱦᱮᱸ ᱠᱟᱱᱟ ᱚᱸᱰᱮ ᱟᱢᱲᱟᱯᱟᱲᱟ ᱨᱮᱜᱮ᱾ ᱢᱮᱱᱠᱷᱟᱱ ᱱᱚᱣᱟ ᱥᱟᱱᱟᱢ ᱥᱟᱱᱛᱷᱟᱣ ᱦᱟᱨᱚᱱ ᱠᱚᱥᱴᱚ ᱡᱚᱛᱚ ᱟᱛᱳ ᱢᱟᱹᱡᱷᱤ ᱯᱟᱨᱟᱱᱤᱠ ᱜᱚᱰᱮᱛ ᱱᱟᱭᱠᱮ ᱠᱚᱫᱚ ᱠᱚ ᱵᱩᱡᱷᱟᱹᱣᱮᱫ ᱠᱟᱱ ᱛᱟᱦᱮᱸ ᱠᱟᱱᱟ, ᱟᱨ ᱱᱚᱣᱟ ᱨᱮᱭᱟᱜ ᱠᱚ ᱢᱤᱞᱮᱢᱤᱥᱮ ᱜᱟᱞᱢᱟᱨᱟᱣᱮᱫ ᱠᱟᱱ ᱛᱟᱦᱮᱸᱫ ᱟᱛᱳ ᱴᱚᱞᱟ ᱠᱚᱨᱮ ᱜᱮ᱾ ᱩᱱᱨᱮ ᱦᱟᱲᱢᱟ ᱫᱮᱥ ᱢᱟᱹᱡᱷᱤ, ᱜᱟᱹᱨᱵᱷᱩ ᱢᱟᱹᱡᱷᱤ ᱟᱨ ᱯᱟᱨᱜᱟᱱᱟ ᱯᱟᱹᱲ ᱠᱚᱞᱟ ᱨᱮᱱ ᱱᱩᱠᱩ ᱥᱟᱱᱟᱢ ᱦᱚᱲ ᱠᱚ ᱜᱟᱞᱢᱟᱨᱟᱣ ᱵᱟᱲᱟᱭᱮᱫ ᱠᱟᱱ ᱛᱟᱦᱮᱸᱫ, ᱪᱤᱠᱟᱹᱛᱮ ᱱᱩᱠᱩ ᱠᱷᱚᱡ ᱟᱵᱚ ᱫᱚᱵᱚᱱ ᱵᱟᱧᱪᱟᱣ ᱫᱟᱲᱮᱭᱟᱜᱼᱟ, ᱟᱵᱚᱨᱮᱱ ᱠᱚᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱥᱚᱢᱟᱡᱽ ᱵᱚᱱ ᱵᱟᱧᱪᱟᱣ ᱫᱟᱲᱮᱭᱟᱜᱼᱟ, ᱟᱵᱚᱨᱮᱱ ᱢᱤᱦᱩ ᱢᱮᱨᱚᱢ ᱠᱚ, ᱜᱟᱹᱭ ᱰᱟᱝᱨᱟ ᱠᱚᱵᱚᱱ ᱵᱟᱧᱪᱟᱣ ᱫᱟᱲᱮᱭᱟᱠᱚᱣᱟ, ᱥᱟᱶ ᱥᱚᱸᱜᱮ ᱛᱮ ᱟᱵᱚᱨᱮᱱ ᱢᱤᱥᱨᱟ ᱠᱚᱣᱟᱜ ᱤᱡᱽᱡᱚᱛ ᱵᱚᱱ ᱵᱟᱧᱪᱟᱣ ᱫᱟᱲᱮᱭᱟᱜᱼᱟ᱾ ᱱᱚᱣᱟ ᱨᱮᱭᱟᱜ ᱠᱚ ᱢᱤᱞᱮᱢᱤᱥᱮ ᱜᱟᱞᱢᱟᱨᱟᱣ ᱠᱟᱱ ᱛᱟᱦᱮᱸ ᱠᱟᱱ ᱜᱮᱭᱟ᱾ ᱱᱚᱣᱟ ᱫᱚ ᱠᱮᱱᱟᱨᱟᱢ ᱵᱷᱚᱜᱚᱛ ᱛᱟᱹᱠᱤᱱ ᱟᱸᱡᱚᱢ ᱟᱨ ᱵᱟᱰᱟᱭ ᱟᱠᱟᱫ ᱛᱟᱦᱮᱱᱟ ᱡᱮ ᱵᱟᱝᱢᱟ ᱦᱚᱲ ᱠᱚᱫᱚ ᱟᱹᱞᱤᱧ ᱵᱤᱨᱩᱫᱽ ᱨᱮᱠᱚ ᱛᱤᱸᱜᱩᱱ ᱠᱟᱱᱟ, ᱱᱩᱠᱩ ᱦᱚᱲ ᱠᱚᱫᱚ, ᱩᱱᱠᱩ ᱦᱚᱲ ᱠᱚ ᱢᱤᱫᱴᱟᱝ ᱥᱟᱹᱡᱟᱹᱭ ᱠᱚ ᱞᱟᱹᱜᱤᱫ ᱟᱨ ᱡᱮᱞ ᱠᱷᱟᱱᱟ ᱨᱮ ᱵᱷᱚᱨᱟᱣ ᱠᱚ ᱞᱟᱹᱜᱤᱫ ᱟᱹᱰᱤ ᱟᱸᱴ ᱠᱤᱱ ᱯᱚᱱᱛᱷᱟ ᱵᱟᱲᱟᱭᱮᱫ ᱠᱟᱱ ᱛᱟᱦᱮᱱᱟ, ᱡᱟᱣᱜᱮ ᱠᱤᱱ ᱠᱤᱥ ᱠᱤᱥᱟᱹᱣ ᱵᱟᱲᱟᱭ ᱠᱟᱱ ᱛᱟᱦᱮᱱᱟ᱾ 12 ᱯᱨᱚᱠᱟᱨ ᱛᱮ ᱩᱱᱠᱩ ᱫᱚ ᱡᱷᱟᱹᱨᱤ ᱠᱚ ᱯᱷᱟᱸᱥᱟᱣ ᱠᱚ ᱨᱮᱭᱟᱜ ᱠᱤᱱ ᱠᱩᱨᱩᱢᱩᱴᱩ ᱠᱟᱱ ᱛᱟᱦᱮᱸ ᱠᱟᱱᱟ᱾ ᱟᱨ ᱚᱱᱮ ᱚᱱᱠᱟ ᱞᱮᱠᱟ ᱛᱮᱜᱮ ᱢᱤᱫ ᱫᱤᱱ ᱫᱚ ᱜᱟᱹᱨᱵᱷᱩ ᱢᱟᱹᱡᱷᱤ ᱛᱟᱠᱚ ᱟᱢᱜᱟᱹᱪᱷᱤ ᱟᱛᱳ ᱛᱮᱠᱚ ᱪᱟᱞᱟᱣᱱᱟ᱾ ᱩᱱ ᱦᱤᱞᱳᱜ ᱜᱟᱹᱨᱵᱷᱩ ᱢᱟᱹᱡᱷᱤ ᱠᱚ ᱥᱟᱵ ᱜᱚᱫ ᱠᱮᱫᱮᱭᱟ ᱟᱨ ᱠᱚ ᱢᱮᱛᱟᱭ ᱠᱟᱱᱟ, "ᱟᱢ ᱠᱟᱨᱡᱟᱢ ᱦᱟᱛᱟᱣ ᱠᱟᱫᱟ, ᱫᱮᱱ ᱨᱩᱣᱟᱹᱲ ᱜᱚᱫ ᱠᱟᱜ ᱢᱮ, ᱵᱟᱠᱷᱟᱱ ᱫᱚ ᱟᱢ ᱫᱚ ᱡᱮᱞ ᱠᱷᱟᱱᱟ ᱨᱮᱞᱮ ᱵᱷᱚᱨᱟᱣ ᱢᱮᱭᱟ᱾" ᱮᱱᱛᱮ ᱞᱤᱴᱤᱯᱟᱲᱟ ᱨᱮᱱ ᱵᱤᱡᱚᱭ ᱢᱟᱹᱡᱷᱤ ᱫᱚ ᱡᱮᱞ ᱠᱷᱟᱱᱟ ᱨᱮᱠᱚ ᱵᱷᱚᱨᱟᱣ ᱠᱮᱫ ᱛᱟᱦᱮᱱᱟ ᱵᱷᱟᱜᱚᱞᱯᱩᱨ ᱨᱮ᱾ ᱵᱮᱪᱟᱨᱟ ᱚᱸᱰᱮ ᱜᱮ ᱵᱷᱟᱵᱽᱱᱟ ᱪᱤᱱᱛᱟᱹ ᱛᱮ ᱜᱚᱡ ᱮᱱ ᱛᱟᱵᱚᱱᱟ᱾ ᱡᱟᱭᱦᱳᱠ, ᱱᱚᱰᱮ ᱱᱩᱭ ᱠᱚ ᱥᱟᱵ ᱠᱮᱫᱮ ᱠᱚ ᱢᱮᱛᱟᱭ ᱠᱟᱱᱟ, "ᱫᱮᱱ ᱮᱢᱚᱜ ᱢᱮ ᱠᱟᱨᱡᱟ, ᱵᱟᱠᱷᱟᱡ ᱫᱚ ᱱᱤᱛᱚᱜ ᱞᱮ ᱛᱚᱞ ᱤᱫᱤᱭᱮᱫ ᱢᱮᱭᱟ ᱱᱟᱦᱟᱜ, ᱱᱤᱛᱚᱜ ᱡᱮᱞ ᱠᱷᱟᱱᱟ ᱨᱮ ᱵᱷᱚᱨᱟᱣ ᱢᱮᱭᱟ᱾" ᱠᱷᱟᱱ ᱜᱮ ᱜᱟᱹᱨᱵᱷᱩ ᱢᱟᱹᱡᱷᱤ ᱫᱚ ᱨᱚᱲ ᱨᱩᱣᱟᱹᱲ ᱠᱮᱫᱟ, "ᱤᱧ ᱫᱚ ᱠᱟᱨᱡᱟ ᱫᱚ ᱵᱟᱝ ᱫᱚᱧ ᱦᱟᱛᱟᱣ ᱠᱟᱫᱟ ᱛᱤᱥ ᱦᱚᱸ, ᱪᱤᱠᱟᱹᱛᱤᱧ ᱮᱢ ᱨᱩᱣᱟᱹᱲᱚᱜᱼᱟ, ᱪᱮᱫᱟᱜ ᱤᱧ ᱮᱢᱚᱜᱼᱟ? ᱛᱮ ᱤᱧ ᱦᱟᱛᱟᱣ ᱜᱮ ᱵᱟᱹᱧ ᱦᱟᱛᱟᱣ ᱠᱟᱫᱟ, ᱢᱮᱱᱠᱷᱟᱱ ᱟᱢ ᱫᱚ ᱮᱢᱚᱜ ᱢᱮ, ᱵᱟᱠᱷᱟᱡ ᱡᱮᱞ ᱠᱷᱟᱱᱟ ᱨᱮ ᱵᱷᱚᱨᱟᱣ ᱢᱮᱭᱟ᱾" ᱱᱚᱣᱟ ᱫᱷᱟᱢᱠᱤ ᱩᱢᱠᱤ ᱮᱢ ᱠᱟᱛᱮ ᱵᱮᱪᱟᱨᱟ ᱱᱩᱭ ᱫᱚ ᱞᱟᱹᱲᱭᱟᱹ ᱯᱟᱹᱲᱭᱟᱹ ᱜᱟᱹᱭ ᱟᱨ ᱛᱷᱚᱲᱟ ᱯᱚᱭᱥᱟ ᱴᱟᱠᱟ ᱠᱤᱱ ᱟᱹᱫᱟᱹᱭ ᱠᱮᱫᱮᱭᱟ, ᱮᱱ ᱦᱤᱞᱳᱜ ᱠᱤᱱ ᱟᱲᱟᱜ ᱠᱟᱫᱮᱭᱟ ᱠᱤᱱ᱾ ᱱᱚᱝᱠᱟ ᱜᱮ ᱫᱤᱱ ᱟᱹᱪᱩᱨ ᱮᱱᱟ᱾ ᱱᱩᱭ ᱫᱚ ᱞᱩᱴ ᱢᱟᱹᱨᱤ ᱠᱚ ᱨᱮᱭᱟᱜ ᱯᱟᱹᱨᱠᱟᱹᱣ ᱮᱱᱛᱮ ᱫᱚᱨᱚᱜᱟ ᱟᱨ ᱱᱩᱭ ᱠᱤᱱᱟᱨᱟᱢ ᱵᱷᱚᱜᱚᱛ ᱫᱚ ᱟᱨ ᱛᱮᱫ ᱠᱤᱱ ᱞᱟᱦᱟᱱᱛᱤ ᱤᱫᱤᱭᱮᱱᱟ, ᱢᱮᱛᱟᱜ ᱢᱮ ᱦᱚᱲ ᱠᱚ ᱫᱷᱟᱢᱠᱤ ᱩᱢᱠᱤ ᱮᱢᱟ ᱠᱚᱨᱮ᱾ ᱢᱤᱫᱴᱮᱡ ᱟᱹᱰᱤ ᱢᱟᱨᱟᱝ ᱱᱚᱡᱚᱨ ᱠᱤᱱ ᱞᱟᱜᱟᱣ ᱠᱟᱜ ᱛᱟᱦᱮᱸ ᱠᱟᱱᱟ, ᱟᱨ ᱩᱱᱤ ᱫᱚ ᱠᱟᱱᱟᱭ ᱦᱟᱲᱢᱟ ᱫᱮᱥ ᱢᱟᱹᱡᱷᱤ ᱥᱟᱹᱝᱜᱤ ᱨᱮᱱ, ᱩᱱᱤ ᱩᱯᱚᱨ ᱨᱮ ᱫᱚᱥ ᱴᱟᱨᱦᱟᱣ ᱨᱮᱭᱟᱜ, ᱩᱱᱤ ᱡᱮᱞ ᱠᱷᱟᱱ ᱨᱮ ᱵᱷᱚᱨᱟᱣ ᱨᱮᱭᱟᱜ᱾ ᱢᱮᱱᱠᱷᱟᱱ ᱟᱹᱛ ᱫᱚ ᱵᱟᱝ ᱠᱤᱱ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱟᱫᱚ ᱢᱤᱫ ᱫᱤᱱ ᱱᱚᱝᱠᱟᱱᱟᱜ ᱥᱩᱥᱤ ᱥᱟᱵ ᱠᱟᱛᱮ ᱠᱤᱱ ᱪᱟᱞᱟᱜ ᱠᱟᱱᱟ, ᱟᱢᱜᱟᱹᱪᱷᱤ ᱦᱚᱛᱮ ᱦᱚᱵᱮ ᱥᱟᱯᱲᱟᱣ ᱠᱟᱛᱮ ᱡᱚᱛᱚ ᱪᱮᱞᱟ ᱪᱟᱹᱴᱤᱭᱟᱹ ᱠᱚ ᱟᱹᱠᱤᱱ ᱨᱮᱱ, ᱟᱨ ᱢᱮᱛᱟᱜ ᱢᱮ ᱪᱟᱢᱪᱟ ᱫᱟᱞᱟᱞ ᱡᱚᱛᱚ ᱤᱫᱤ ᱛᱚᱨᱟ ᱠᱟᱛᱮ ᱯᱩᱞᱤᱥ ᱠᱚ ᱟᱨ ᱱᱩᱠᱩ ᱪᱟᱢᱪᱟᱴᱟ, ᱢᱮᱛᱟᱜ ᱢᱮ ᱫᱟᱞᱟᱞ ᱪᱟᱢᱪᱟ ᱡᱚᱛᱚ ᱠᱮᱱᱟᱨᱟᱢ ᱵᱷᱚᱜᱚᱛ ᱨᱮᱱ ᱠᱚ ᱥᱟᱶ ᱥᱚᱸᱜᱮ ᱛᱮᱠᱚ ᱪᱟᱞᱟᱜ ᱠᱟᱱᱟ᱾ ᱟᱨ ᱱᱩᱠᱩ ᱫᱚ ᱱᱚᱣᱟ ᱯᱟᱞᱟᱱ ᱠᱚ ᱵᱮᱱᱟᱣ ᱠᱟᱜ ᱛᱟᱦᱮᱱᱟ, ᱦᱟᱲᱢᱟ ᱫᱮᱥ ᱢᱟᱹᱡᱷᱤ ᱦᱟᱲᱚ ᱯᱮ ᱥᱟᱵᱮ, ᱟᱨ ᱩᱱᱤ ᱫᱚ 12 ᱯᱨᱚᱠᱟᱨ ᱛᱮ ᱡᱷᱟᱹᱞᱤ ᱟᱨ ᱛᱚᱞᱮ ᱟᱨ ᱡᱮᱞ ᱠᱷᱟᱱᱟ ᱨᱮ ᱵᱷᱚᱨᱟᱣ ᱨᱮᱭᱟᱜ ᱯᱚᱱᱛᱷᱟ ᱫᱚ ᱱᱚᱣᱟ ᱛᱟᱦᱮᱸ ᱠᱟᱱᱟ᱾ ᱩᱱᱤ ᱨᱮᱱ ᱜᱟᱹᱭ ᱠᱟᱰᱟ ᱠᱚ ᱥᱟᱵ ᱠᱚᱣᱟ ᱱᱟᱦᱟᱜ, ᱫᱟᱹᱲ ᱤᱫᱤᱭᱟᱭ ᱱᱟᱦᱟᱜ ᱪᱷᱟᱰᱟᱣ ᱠᱚ ᱞᱟᱹᱜᱤᱫ, ᱩᱱ ᱚᱠᱛᱮ ᱨᱮᱜᱮ ᱱᱩᱭ ᱫᱚᱠᱚ ᱦᱟᱞᱚ ᱜᱚᱫᱮ ᱟᱨ ᱠᱚ ᱥᱟᱵᱮ ᱟᱨ ᱡᱮᱞ ᱠᱷᱟᱱᱟ ᱨᱮᱠᱚ ᱵᱷᱚᱨᱟᱣ᱾ ᱱᱚᱝᱠᱟ ᱞᱮᱠᱟᱱᱟᱜ ᱢᱟᱨᱟᱝ ᱯᱚᱱᱛᱷᱟ ᱛᱟᱦᱮᱸ ᱠᱟᱱᱟ᱾ ᱡᱟᱭᱦᱳᱠ, ᱩᱱ ᱚᱠᱛᱮ ᱨᱮᱠᱚ ᱪᱟᱞᱟᱣ ᱮᱱ ᱠᱷᱟᱱ ᱜᱟᱹᱨᱵᱩ ᱢᱟᱹᱡᱷᱤ ᱮᱱ ᱦᱤᱞᱳᱜ ᱫᱚ ᱢᱮᱛᱟᱜ ᱢᱮ ᱵᱮᱡᱟᱭ ᱞᱮᱠᱟ ᱟᱢ ᱜᱟᱹᱪᱷᱤ ᱨᱮᱠᱚ ᱵᱚᱞᱚ ᱛᱚᱨᱟᱜ ᱠᱟᱱ, ᱱᱚᱝᱠᱟ ᱛᱮ ᱟᱢ ᱜᱟᱹᱪᱷᱤ ᱨᱮ ᱢᱤᱫᱴᱮᱱ ᱜᱚᱫᱟᱢ ᱠᱚ ᱫᱚᱦᱚ ᱠᱟᱜ ᱛᱟᱦᱮᱸ ᱠᱟᱱᱟ, ᱚᱸᱰᱮ ᱠᱚ ᱫᱚᱦᱚᱭᱮᱫ ᱠᱟᱱ ᱛᱟᱦᱮᱱᱟ, ᱤᱱᱟᱹ ᱟᱰᱮ ᱯᱟᱥᱮ ᱨᱮ ᱚᱸᱰᱮ ᱠᱚ ᱫᱚᱦᱚᱭᱮᱫ ᱠᱟᱱ ᱛᱟᱦᱮᱱᱟ᱾ ᱦᱩᱲᱩ ᱫᱟᱱᱟ ᱠᱚᱫᱚ᱾ ᱛᱚᱵᱮ ᱚᱱᱠᱟ ᱛᱮᱠᱚ ᱯᱟᱨᱚᱢ ᱪᱟᱞᱟᱜ ᱠᱟᱱ, ᱡᱟᱭᱦᱳᱠ, ᱚᱸᱰᱮ ᱠᱷᱟᱱ ᱜᱟᱹᱵᱷᱩ ᱢᱟᱹᱡᱷᱤ ᱫᱚ ᱮᱱ ᱦᱤᱞᱳᱜ ᱵᱮᱡᱟᱭ ᱞᱮᱠᱟ ᱯᱟᱹᱨᱣᱟᱹᱢ ᱪᱩᱣᱟᱹᱣ ᱟᱠᱟᱫ ᱛᱟᱦᱮᱸ ᱠᱟᱱ᱾ ᱥᱟᱵ ᱠᱮᱫᱮ ᱠᱚ, ᱧᱟᱢ ᱠᱮᱫᱮᱭᱟ ᱠᱚ ᱚᱸᱰᱮ ᱫᱚ ᱛᱩᱨᱟᱹᱛ ᱜᱮ, ᱟᱨ ᱠᱚ ᱥᱟᱵ ᱠᱮᱫᱮᱭᱟ ᱟᱨ ᱠᱚ ᱢᱮᱛᱟᱭ ᱠᱟᱱᱟ, "ᱟᱢ ᱫᱚ ᱱᱚᱣᱟ ᱯᱟᱹᱨᱣᱟᱹᱢ ᱪᱩᱣᱟᱹᱣ ᱟᱠᱟᱫ ᱛᱮ ᱱᱚᱣᱟ ᱨᱮᱭᱟᱜ ᱥᱟᱹᱡᱟᱹᱭ ᱞᱮ ᱮᱢᱟᱢ ᱠᱟᱱᱟ, ᱟᱞᱮ ᱛᱚᱞᱮᱫ ᱢᱮᱭᱟ᱾" ᱛᱚᱞ ᱠᱮᱫᱮᱭᱟ ᱠᱚ ᱩᱱᱤ ᱫᱚ᱾ ᱛᱚᱞ ᱠᱮᱫᱮ ᱠᱷᱟᱱ ᱠᱚ ᱵᱮᱪᱟᱨᱟ ᱜᱟᱹᱵᱷᱩ ᱢᱟᱹᱡᱷᱤ ᱪᱮᱫ ᱮ ᱪᱤᱠᱟᱹᱭᱟ? ᱟᱨ ᱛᱟᱭᱚᱢ ᱛᱮᱫᱚ ᱟᱹᱰᱤ ᱞᱮᱠᱟᱱᱟᱜ ᱯᱚᱱᱛᱷᱟ ᱞᱟᱜᱟ ᱞᱮᱫ ᱜᱮᱭᱟ, ᱢᱮᱱᱠᱷᱟᱱ ᱵᱟᱭ ᱫᱟᱲᱮᱭᱟᱫᱟ, ᱮᱱᱛᱮ ᱟᱡ ᱮᱠᱞᱟ ᱜᱮ ᱛᱟᱦᱮᱸ ᱠᱟᱱᱟ᱾ ᱡᱟᱭᱦᱳᱠ, ᱱᱤᱭᱟᱹ ᱛᱟᱭᱚᱢ ᱨᱮ ᱱᱩᱠᱩ ᱚᱠᱟᱴᱟᱜ ᱯᱚᱱᱛᱷᱟ ᱞᱟᱹᱜᱤᱫ ᱛᱮ ᱦᱟᱲᱟᱢᱟ ᱫᱮᱥ ᱢᱟᱹᱡᱷᱤ ᱥᱟᱵᱮ ᱨᱮᱭᱟᱜ ᱠᱚ ᱯᱚᱱᱛᱷᱟ ᱟᱠᱟᱫ, ᱱᱩ ᱠᱮᱱᱟᱨᱟᱢ ᱨᱮᱱ ᱪᱟᱢ ᱪᱮᱴᱟ ᱠᱚᱫᱚ ᱛᱟᱭᱚᱢ ᱛᱮ ᱥᱤᱞᱜᱤ ᱟᱛᱳ ᱠᱚ ᱪᱟᱞᱟᱣ ᱮᱱᱟ, ᱠᱩᱞᱦᱤ ᱢᱩᱪᱟᱹᱫ ᱜᱟᱡᱟᱲ ᱨᱮᱠᱚ ᱛᱟᱲᱟᱜ ᱠᱟᱱᱟ᱾ ᱥᱮᱛᱟᱜ ᱢᱟᱨᱥᱟᱞ ᱯᱤᱭᱟᱹᱝ ᱥᱮᱫ ᱞᱮᱠᱟᱛᱮ ᱢᱮᱛᱟᱜ ᱢᱮ ᱦᱟᱲᱟᱢᱟ ᱫᱮᱥ ᱢᱟᱹᱡᱷᱤ ᱫᱚ ᱠᱟᱰᱟ ᱵᱤᱛᱠᱤᱞ ᱠᱚ ᱨᱟᱲᱟ ᱜᱚᱫ ᱠᱟᱜ ᱠᱚᱣᱟ᱾ ᱛᱤᱨᱮ ᱨᱟᱲᱟ ᱜᱚᱫ ᱠᱟᱜ ᱠᱚ ᱠᱷᱟᱡ ᱠᱮᱱᱟᱨᱟᱢ ᱵᱷᱚᱜᱚᱛ ᱨᱮᱱ ᱪᱟᱢᱪᱟ ᱛᱤ ᱨᱮᱠᱚ ᱯᱟᱲᱟᱣ ᱮᱱ ᱛᱮ ᱟᱡ ᱨᱮᱱ ᱠᱟᱰᱟ ᱵᱤᱛᱠᱤᱞ ᱫᱚ ᱦᱟᱛ ᱠᱮᱫ ᱠᱚᱣᱟ᱾ ᱱᱚᱣᱟ ᱠᱟᱛᱷᱟ ᱫᱚ ᱦᱟᱲᱢᱟ ᱫᱮᱥ ᱢᱟᱹᱡᱷᱤ ᱵᱟᱰᱟᱭ ᱠᱮᱫᱟ ᱟᱨ ᱟᱸᱡᱚᱢ ᱠᱮᱫ ᱠᱷᱟᱡ ᱫᱷᱟᱢᱯᱮ ᱫᱷᱩᱲᱤ ᱫᱟᱹᱲ ᱤᱫᱤ ᱠᱮᱫᱟ ᱱᱩᱠᱩ ᱨᱮᱡ ᱨᱩᱣᱟᱹᱲ ᱠᱚᱣᱟ ᱢᱮᱱᱛᱮ, ᱢᱮᱱᱠᱷᱟᱱ ᱟᱡ ᱜᱮᱠᱚ ᱦᱟᱛ ᱠᱮᱫᱮᱭᱟ᱾ ᱟᱡ ᱠᱚ ᱥᱟᱵ ᱠᱮᱫᱮᱭᱟ ᱟᱨ ᱠᱚ ᱛᱚᱞ ᱠᱮᱫᱮ ᱠᱷᱟᱡ ᱥᱤᱫᱷᱟᱹ ᱠᱚ ᱤᱫᱤ ᱠᱮᱫᱮᱭᱟ ᱟᱢ ᱜᱟᱪᱷᱮ ᱛᱮ, ᱚᱠᱟ ᱫᱚ ᱜᱟᱹᱨᱵᱷᱟᱹ ᱢᱟᱹᱡᱷᱤ ᱠᱚ ᱛᱚᱞ ᱠᱮᱫᱮ ᱛᱟᱦᱮᱸᱫ, ᱚᱸᱰᱮ ᱫᱚᱨᱚᱜᱟᱭ ᱫᱩᱲᱩᱵ ᱠᱟᱱ ᱛᱟᱦᱮᱸ ᱠᱟᱱᱟ, ᱚᱸᱰᱮ ᱠᱚ ᱤᱫᱤ ᱠᱮᱫᱮᱭᱟ᱾ ᱚᱸᱰᱮ ᱠᱚ ᱤᱫᱤ ᱠᱮᱫᱮ ᱠᱷᱟᱱ ᱫᱚ ᱱᱚᱣᱟ ᱠᱟᱛᱷᱟ ᱛᱚᱞᱦᱟᱴ ᱨᱮᱱ ᱦᱚᱲ ᱠᱚ ᱟᱸᱡᱚᱢ ᱠᱮᱫ ᱠᱷᱟᱡ, ᱯᱤᱯᱨᱟᱹ ᱨᱮᱱ ᱦᱚᱲ ᱠᱚ ᱟᱸᱡᱚᱢ ᱠᱮᱫ ᱠᱷᱟᱡ, ᱫᱷᱟᱢᱯᱮ ᱫᱷᱚᱲᱮ ᱟᱭᱢᱟ ᱦᱚᱲ ᱠᱚ ᱧᱤᱨ ᱡᱟᱨᱣᱟᱭᱮᱱᱟ ᱟᱰᱮ ᱯᱟᱥᱮ ᱠᱚᱨᱮᱱ ᱠᱚ, ᱩᱱᱤ ᱦᱟᱲᱢᱟ ᱢᱟᱹᱡᱷᱤ ᱟᱨ ᱜᱟᱹᱨᱵᱷᱟᱹ ᱢᱟᱹᱡᱷᱤ ᱛᱟᱹᱠᱤᱱ ᱪᱷᱟᱰᱟᱣ ᱠᱤᱱ ᱞᱟᱹᱜᱤᱫ ᱛᱮ᱾ ᱩᱱᱨᱮ ᱪᱟᱹᱢᱯᱟᱹᱭ ᱟᱨ ᱞᱚᱠᱷᱚᱱ ᱛᱟᱹᱠᱤᱱ ᱦᱚᱸᱠᱤᱱ ᱫᱟᱹᱲ ᱤᱫᱤ ᱠᱮᱫᱟ᱾ ᱩᱱ ᱨᱮᱠᱤᱱ ᱪᱟᱹᱢᱯᱟᱹᱭ ᱟᱨ ᱞᱚᱠᱷᱚᱱ ᱛᱟᱹᱠᱤᱱ ᱫᱚ ᱢᱮᱛᱟᱜ ᱢᱮ ᱫᱚᱨᱚᱜᱟ ᱫᱷᱟᱢᱠᱤ ᱥᱟᱞᱟᱜ ᱛᱮᱠᱤᱱ ᱢᱮᱛᱟ ᱫᱮᱭᱟ, ᱢᱚᱠᱟᱵᱮᱞᱟᱭᱮᱱᱟ ᱠᱤᱱ, ᱢᱮᱛᱟᱭ ᱠᱟᱱᱟ, "ᱟᱞᱮ ᱨᱮᱱ ᱥᱤᱧ ᱪᱟᱸᱫᱚ ᱞᱮᱠᱟᱱ ᱦᱚᱲ, ᱨᱤᱞᱟᱹ ᱯᱷᱟᱞᱟ ᱦᱚᱲ, ᱵᱷᱟᱹᱨᱭᱟᱹ ᱰᱟᱹᱰᱤ ᱫᱟᱜ ᱞᱮᱠᱟᱱ ᱦᱚᱲ, ᱟᱢ ᱫᱚᱢ ᱛᱚᱞ ᱟᱹᱜᱩ ᱠᱟᱛᱮ ᱞᱮ ᱟᱲᱟᱜ ᱠᱟᱭ ᱛᱟᱞᱮ ᱢᱮ ᱱᱚᱰᱮ, ᱟᱲᱟᱜ ᱠᱤᱱ ᱢᱮ ᱱᱩᱠᱤᱱ ᱵᱟᱱᱟ ᱦᱚᱲ᱾" ᱢᱮᱱᱠᱷᱟᱱ ᱫᱚᱨᱚᱜᱟ ᱫᱚ ᱠᱟᱫᱨᱟᱣ ᱟᱛᱮ ᱢᱮᱱ ᱜᱚᱫ ᱠᱮᱫᱟ, "ᱟᱵᱮᱱ ᱫᱚ ᱦᱚᱭ ᱫᱟᱜ ᱨᱮᱭᱟᱜ ᱨᱤᱢᱤᱞ ᱥᱟᱥᱟᱵ ᱥᱟᱱᱟᱭᱮᱫ ᱵᱮᱱᱟ, ᱢᱮᱭᱟ ᱱᱩᱠᱤᱱ ᱦᱚᱸ ᱛᱚᱞ ᱠᱤᱱ ᱯᱮ᱾" ᱠᱷᱟᱱ ᱜᱮ ᱟᱡ ᱨᱮᱱ ᱪᱟᱢ ᱪᱟᱴᱟ ᱠᱚᱫᱚ ᱱᱩᱠᱤᱱ ᱠᱚ ᱛᱚᱞ ᱠᱮᱫ ᱠᱤᱱᱟ᱾ ᱡᱚᱛᱚ ᱛᱮ ᱯᱩᱱ ᱦᱚᱲ ᱠᱚ ᱛᱚᱞ ᱠᱮᱫ ᱠᱚᱣᱟ᱾ ᱱᱚᱛᱮ ᱜᱟᱹᱨᱵᱷᱩ ᱢᱟᱹᱡᱷᱤ, ᱦᱟᱲᱢᱟ ᱫᱮᱥ ᱢᱟᱹᱡᱷᱤ ᱟᱨ ᱞᱚᱠᱷᱚᱱ ᱟᱨ ᱪᱟᱹᱢᱯᱟᱹᱭ ᱦᱚᱸᱠᱚ ᱛᱚᱞ ᱠᱮᱫ ᱠᱚᱣᱟ᱾ ᱱᱚᱣᱟ ᱛᱚᱞ ᱠᱮᱫ ᱠᱚ, ᱧᱟᱢ ᱠᱮᱫ ᱠᱚ, ᱢᱤᱫ ᱫᱚᱢ ᱢᱮᱛᱟᱜ ᱢᱮ ᱟᱹᱰᱤ ᱠᱟᱫᱨᱟᱣ ᱥᱟᱺᱦᱤᱡ ᱛᱮ ᱚᱱᱠᱟ ᱱᱩᱠᱩ ᱫᱚ ᱡᱚᱛᱚ ᱵᱷᱟᱜᱚᱞᱯᱩᱨ ᱡᱮᱦᱮᱞ ᱛᱮ ᱤᱫᱤ ᱠᱚ ᱦᱩᱭᱩᱜᱼᱟ ᱱᱩᱠᱩ ᱫᱚ᱾ ᱛᱟᱦᱞᱮ ᱱᱚᱣᱟ ᱠᱟᱛᱷᱟ ᱟᱸᱡᱚᱢ ᱠᱮᱫ, ᱧᱟᱢ ᱠᱮᱫ, ᱦᱟᱲᱢᱟ ᱫᱮᱥ ᱢᱟᱹᱡᱷᱤ ᱨᱮᱱ ᱚᱲᱟᱜ ᱦᱚᱲ ᱫᱚᱭ ᱦᱩᱫᱤᱥ ᱠᱮᱫᱟ, ᱪᱮᱫ ᱪᱤᱠᱟᱹᱭ ᱦᱩᱭᱩᱜᱼᱟ, ᱱᱤᱛᱚᱜ ᱢᱟ ᱡᱮᱞ ᱠᱚ ᱤᱫᱤ ᱠᱚᱣᱟ ᱵᱷᱟᱜᱚᱞᱯᱩᱨ᱾ ᱛᱚᱵᱮ ᱵᱟᱨᱭᱟ ᱠᱚᱲᱟᱭ ᱦᱚᱦᱚ ᱥᱩᱨ ᱠᱮᱫ ᱠᱤᱱᱟ ᱟᱨ ᱢᱮᱛᱟᱫ ᱠᱤᱱᱟ, "ᱮ ᱵᱟᱹᱵᱩ, ᱫᱩ ᱪᱟᱞᱟᱜ ᱵᱮᱱ ᱯᱟᱰᱮᱨ ᱠᱚᱞᱟ ᱛᱮ, ᱟᱵᱚᱨᱮᱱ ᱥᱟᱢ ᱯᱟᱨᱜᱟᱱᱟ ᱵᱟᱵᱟ ᱞᱟᱹᱭᱟᱭ ᱵᱮᱱ ᱡᱮ ᱱᱚᱝᱠᱟ ᱱᱚᱝᱠᱟ ᱟᱵᱚᱨᱮᱱ ᱦᱚᱲ ᱠᱚ ᱛᱚᱞ ᱤᱫᱤᱭᱮᱫ ᱠᱚᱣᱟ, ᱦᱟᱲᱢᱟ ᱟᱨ ᱪᱟᱹᱢᱯᱟᱹᱭ ᱟᱨ ᱞᱚᱠᱷᱚᱱ ᱟᱨ ᱜᱟᱹᱨᱵᱷᱩ ᱛᱟᱠᱚ, ᱱᱩᱠᱩ ᱪᱷᱟᱰᱟᱣ ᱨᱩᱣᱟᱹᱲ ᱠᱚᱣᱟᱭ ᱡᱮᱢᱚᱱ᱾" ᱠᱷᱟᱱ ᱜᱮ ᱱᱩᱠᱤᱱ ᱠᱚᱲᱟ ᱫᱚ ᱠᱟᱛᱷᱟ ᱧᱟᱢ ᱠᱮᱫ, ᱜᱚᱴᱟ ᱠᱮᱫ ᱠᱷᱟᱡ ᱠᱤᱱ ᱫᱟᱹᱲ ᱤᱫᱤ ᱠᱮᱫᱟ᱾ ᱟᱨ ᱠᱤᱱ ᱧᱤᱨ ᱥᱮᱱ ᱮᱱᱟ᱾ ᱯᱟᱨᱜᱟᱱᱟ ᱵᱟᱵᱟ ᱠᱤᱱ ᱧᱟᱯᱟᱢ ᱠᱮᱫᱮ ᱠᱤᱱ ᱱᱮᱦᱚᱨ ᱟᱫᱮᱭᱟ, ᱢᱮᱛᱟᱭ ᱠᱟᱱᱟ ᱠᱤᱱ, "ᱵᱟᱵᱟ, ᱱᱚᱝᱠᱟ ᱱᱚᱝᱠᱟ ᱟᱵᱚᱨᱮᱱ ᱦᱚᱲᱮ ᱛᱚᱞ ᱤᱫᱤᱭᱮᱫ ᱠᱚᱣᱟ, ᱢᱮᱛᱟᱜ ᱢᱮ ᱢᱚᱦᱮᱥᱞᱟᱞ ᱫᱚᱨᱚᱜᱟ ᱟᱨ ᱠᱮᱱᱟᱨᱟᱢ ᱵᱷᱚᱜᱚᱛ ᱫᱚᱠᱤᱱ ᱛᱚᱞ ᱤᱫᱤᱭᱮᱫ ᱠᱚᱣᱟ, ᱵᱷᱟᱜᱚᱞᱯᱩᱨ ᱪᱟᱞᱟᱱ ᱤᱫᱤᱭᱮᱫ ᱠᱚᱣᱟ ᱦᱟᱲᱢᱟ ᱟᱨ ᱜᱟᱹᱨᱵᱷᱩ ᱛᱟᱠᱚ ᱟᱨ ᱪᱟᱹᱢᱯᱟᱹᱭ ᱞᱚᱠᱷᱚᱱ ᱛᱟᱠᱚ ᱫᱚ᱾" ᱢᱟ ᱨᱟᱲᱟ ᱠᱚ ᱛᱟᱵᱚᱱ ᱢᱮ, ᱱᱚᱰᱮ ᱵᱟᱧᱪᱟᱣ ᱠᱚ ᱛᱟᱵᱚᱱ ᱢᱮ᱾ ᱠᱷᱟᱡ ᱜᱮ ᱟᱹᱰᱤ ᱪᱚᱴᱚᱠ ᱜᱮ ᱱᱤᱨᱱᱚᱭ ᱜᱚᱫ ᱠᱮᱫᱟᱭ, ᱢᱮᱛᱟᱜ ᱢᱮ ᱥᱟᱢ ᱯᱟᱨᱜᱟᱱᱟ ᱫᱚ ᱟᱨᱮ ᱜᱚᱴᱟ ᱜᱚᱫ ᱠᱮᱫᱟ ᱡᱮ ᱱᱚᱝᱠᱟ ᱛᱮᱠᱚ ᱯᱟᱨᱚᱢ ᱤᱫᱤ ᱠᱚᱣᱟ, ᱱᱚᱰᱮᱧ ᱛᱟᱬᱟᱜ ᱠᱚᱣᱟ ᱟᱨ ᱵᱟᱨ ᱦᱚᱲ ᱞᱟᱹᱜᱤᱫ ᱤᱧ ᱡᱩᱴᱟᱹᱣ ᱠᱚᱣᱟ ᱟᱨ ᱱᱚᱰᱮᱧ ᱨᱮᱡ ᱨᱩᱣᱟᱹᱲ ᱠᱚᱣᱟ ᱱᱟᱦᱟᱜ᱾ ᱠᱷᱟᱡ ᱜᱮ ᱵᱟᱨ ᱯᱮ ᱦᱚᱲ ᱫᱟᱲᱮ ᱫᱟᱲᱮ ᱠᱚᱲᱟ ᱠᱚ ᱦᱚᱦᱚ ᱟᱫ ᱠᱚᱣᱟ ᱠᱚ, ᱡᱷᱩᱲ ᱵᱟᱲᱟ ᱜᱚᱫ ᱮᱱᱟ ᱟᱨ ᱦᱚᱨ ᱟᱲᱮ ᱛᱮᱠᱚ ᱪᱟᱞᱟᱣ ᱮᱱᱟ, ᱚᱸᱰᱮ ᱠᱚ ᱛᱟᱬᱟᱜ ᱠᱟᱱᱟ᱾ ᱠᱷᱟᱱ ᱜᱮ ᱤᱱᱟᱹ ᱛᱟᱠ ᱛᱮᱜᱮ ᱱᱚᱝᱠᱟᱛᱮ ᱢᱚᱦᱮᱥᱞᱟᱞ ᱫᱟᱨᱚᱜᱟ ᱫᱚ ᱥᱟᱫᱚᱢ ᱨᱮ ᱪᱚᱜᱷᱟ ᱠᱟᱛᱮ ᱮ ᱯᱟᱨᱚᱢ ᱪᱟᱞᱟᱜ ᱠᱟᱱ ᱛᱟᱦᱮᱸ ᱠᱟᱱᱟ᱾ ᱟᱨ ᱠᱮᱱᱟᱨᱟᱢ ᱵᱷᱟᱜᱚᱛ ᱦᱚᱸ ᱠᱚᱫᱚᱜ ᱠᱚᱫᱚᱜ ᱠᱤᱱ ᱫᱮᱡ ᱯᱟᱨᱚᱢᱚᱜ ᱡᱚᱠᱷᱟᱡ ᱩᱱᱤ ᱛᱤ ᱛᱩᱞ ᱮᱠᱫᱚᱢ ᱢᱮᱛᱟᱭ ᱠᱟᱱᱟ, "ᱮᱭ ᱫᱟᱨᱚᱜᱟ, ᱤᱧ ᱨᱮᱱ ᱦᱚᱲ ᱠᱚ ᱟᱲᱟᱜ ᱠᱟᱠᱚ ᱢᱮ, ᱪᱟᱢ ᱛᱚᱞ ᱟᱠᱟᱫ ᱠᱚᱣᱟ, ᱱᱩᱠᱩ ᱫᱚ ᱱᱤᱨᱫᱳᱥ ᱦᱚᱲ ᱠᱟᱱᱟ ᱠᱚ, ᱨᱤᱞᱟᱹ ᱯᱷᱟᱞᱟ ᱦᱚᱲ ᱠᱟᱱᱟ ᱠᱚ, ᱡᱟᱦᱟᱱ ᱱᱩᱠᱩ ᱨᱮ ᱫᱩᱥᱤ ᱵᱟᱹᱱᱩᱜ ᱛᱟᱠᱚᱣᱟ, ᱨᱟᱲᱟ ᱠᱟᱠᱚ ᱢᱮ᱾" ᱢᱮᱱᱠᱷᱟᱱ ᱫᱟᱨᱚᱜᱟ ᱫᱚ ᱜᱚᱛᱚ ᱜᱚᱨᱮ ᱛᱮ ᱢᱮᱱ ᱠᱮᱫᱟ, "ᱤᱧ ᱫᱚ ᱱᱚᱰᱮ ᱵᱟᱹᱧ ᱨᱟᱲᱟ ᱠᱚᱣᱟ, ᱱᱩᱠᱩ ᱫᱚ ᱵᱷᱟᱜᱚᱞᱯᱩᱨ ᱡᱮᱞ ᱤᱫᱤ ᱠᱟᱛᱮ ᱜᱤᱧ ᱨᱟᱲᱟ ᱠᱚᱣᱟ᱾" ᱠᱷᱟᱡ ᱜᱮ ᱱᱤᱛᱚᱜ ᱫᱚ ᱟᱹᱰᱤ ᱦᱟᱭ ᱱᱟᱥᱮᱱᱟ ᱦᱟᱭᱞᱟ ᱜᱟᱭᱞᱟᱭ ᱟᱹᱭᱠᱟᱹᱣ ᱠᱮᱫᱟ᱾ ᱟᱨ ᱪᱮᱫ ᱮ ᱪᱮᱠᱟᱭᱟ ᱱᱤᱛᱚᱜ ᱥᱟᱢ ᱯᱟᱨᱜᱟᱱᱟ ᱟᱹᱰᱤ ᱞᱮᱠᱟᱱ ᱦᱩᱫᱤᱥ ᱨᱮᱭ ᱯᱟᱲᱟᱣ ᱮᱱᱟ᱾ ᱛᱟᱦᱚᱞᱮ ᱠᱷᱟᱡ ᱪᱮᱫ ᱮ ᱪᱮᱠᱟ ᱠᱮᱫᱟ? ᱱᱩᱭ ᱫᱚ ᱵᱟᱨ ᱯᱮ ᱜᱚᱴᱮᱡ ᱦᱚᱲ ᱠᱚ ᱦᱚᱦᱚ ᱥᱟᱢᱴᱟᱣ ᱠᱮᱫ ᱠᱚᱣᱟ ᱟᱨ ᱦᱚᱦᱚ ᱠᱟᱛᱮ ᱢᱮᱛᱟ ᱠᱚᱣᱟ, ᱜᱟᱹᱣᱤᱡ ᱟᱠᱚ ᱢᱮᱛᱟ ᱠᱚᱣᱟ, "ᱫᱮᱞᱟᱭ ᱱᱚᱛᱮ ᱦᱤᱡᱩᱜ ᱯᱮ, ᱢᱤᱫᱴᱮᱡ ᱠᱟᱛᱷᱟᱧ ᱢᱮᱛᱟ ᱯᱮ ᱠᱟᱱᱟ᱾" ᱟᱨ ᱦᱚᱦᱚ ᱥᱩᱨ ᱠᱮᱫ ᱠᱚ, ᱢᱮᱛᱟ ᱠᱚᱣᱟ, ᱩᱱᱨᱮ ᱪᱷᱚ ᱦᱚᱲᱮ ᱵᱟᱪᱷᱟᱣ ᱠᱮᱫ ᱠᱚᱣᱟ᱾ ᱢᱮᱛᱟᱜ ᱢᱮ, ᱟᱨ ᱯᱮ ᱦᱚᱲᱮ ᱵᱟᱪᱷᱟᱣ ᱠᱮᱫ ᱠᱚᱣᱟ, ᱩᱱᱠᱩ ᱫᱚ ᱢᱮᱛᱟ ᱠᱚᱣᱟ, "ᱟᱯᱮ ᱫᱚ ᱪᱟᱞᱟᱜ ᱯᱮ ᱥᱤᱫᱩ ᱠᱟᱹᱱᱦᱩ ᱛᱟᱹᱠᱤᱱ ᱞᱟᱹᱭ ᱠᱤᱱ ᱯᱮ ᱡᱮ ᱱᱚᱝᱠᱟ ᱱᱚᱝᱠᱟ ᱟᱵᱚᱨᱮᱱ ᱦᱚᱲ ᱦᱟᱲᱢᱟ ᱫᱮᱥ ᱢᱟᱹᱡᱷᱤ, ᱜᱟᱹᱨᱵᱷᱩ ᱢᱟᱹᱡᱷᱤ ᱟᱨ ᱞᱚᱠᱷᱚᱱ ᱪᱟᱹᱢᱯᱟᱹᱭ ᱛᱟᱠᱚᱭ ᱛᱚᱞ ᱤᱫᱤᱭᱮᱫ ᱠᱚᱣᱟ, ᱱᱩᱠᱩ ᱫᱚ ᱡᱮᱢᱚᱱ ᱚᱱᱛᱮ ᱨᱮ ᱛᱟᱬᱟᱜ ᱠᱟᱛᱮ ᱱᱩᱠᱩ ᱠᱚ ᱨᱟᱲᱟ ᱵᱟᱧᱪᱟᱣ ᱠᱚ᱾" ᱟᱨ ᱢᱤᱫ ᱦᱚᱲ ᱫᱚ ᱢᱮᱛᱟ ᱫᱮᱭᱟ, "ᱟᱢ ᱫᱚ ᱪᱟᱞᱟᱜ ᱢᱮ, ᱟᱵᱚᱨᱮᱱ ᱠᱚ ᱞᱟᱹᱭ ᱠᱚᱢᱮ ᱡᱮ ᱱᱚᱝᱠᱟ ᱱᱚᱝᱠᱟ ᱱᱩᱠᱩ ᱫᱚ ᱠᱚ ᱠᱩᱞ ᱦᱚᱪᱚ ᱠᱟᱱᱟ ᱢᱮᱱᱛᱮ ᱱᱩᱠᱩ ᱢᱚᱬᱮ ᱦᱚᱲ ᱫᱚ᱾" ᱛᱚᱵᱮ ᱱᱩᱠᱩ ᱚᱠᱚᱭ ᱢᱚᱬᱮ ᱦᱚᱲ ᱠᱚ ᱵᱟᱪᱷᱟᱣ ᱦᱚᱪᱚᱭᱮᱱ ᱟᱞᱟᱜᱽ ᱟᱞᱟᱜᱽ ᱠᱟᱹᱢᱤ ᱨᱮ, ᱱᱩᱠᱩ ᱡᱚᱛᱚ ᱦᱚᱲ ᱜᱮ ᱟᱹᱰᱤ ᱱᱟᱯᱟᱭ ᱛᱮ ᱚᱱᱟ ᱠᱟᱹᱢᱤ ᱠᱚ ᱯᱩᱨᱟᱹᱣ ᱠᱮᱫᱟ᱾ ᱟᱨ ᱱᱩᱠᱩ ᱵᱟᱨ ᱦᱚᱲ ᱠᱚᱠᱤᱱ ᱵᱟᱪᱷᱟᱣ ᱦᱚᱪᱚᱭᱮᱱ, ᱱᱩᱠᱩ ᱫᱚ ᱯᱮᱪᱷᱟ ᱤᱫᱤ ᱠᱮᱫ ᱠᱚᱣᱟ, ᱱᱩᱠᱩ ᱫᱚ ᱢᱚᱦᱮᱱᱫᱟᱨ ᱵᱷᱚᱜᱚᱛ ᱟᱜ ᱚᱲᱟᱜ ᱨᱮ ᱵᱟᱨᱦᱮᱴ ᱨᱮᱠᱚ ᱰᱮᱨᱟᱭᱮᱱᱟ, ᱱᱚᱣᱟ ᱠᱤᱱ ᱛᱚᱞᱟᱥ ᱧᱟᱢ ᱠᱮᱫᱟ᱾ ᱟᱨ ᱱᱩᱠᱩ ᱯᱮ ᱦᱚᱲ ᱠᱚ ᱵᱟᱪᱷᱟᱣ ᱦᱚᱪᱚᱭᱮᱱ, ᱱᱩᱠᱩ ᱫᱚ ᱫᱟᱹᱲ ᱯᱟᱹᱲ ᱠᱤᱱ ᱫᱟᱹᱲ ᱤᱫᱤ ᱠᱮᱫᱟ᱾ ᱩᱱ ᱡᱚᱠᱷᱚᱱ ᱥᱤᱫᱩ ᱠᱟᱹᱱᱦᱩ ᱛᱟᱹᱠᱤᱱ ᱫᱚ ᱵᱷᱚᱜᱽᱱᱟᱰᱤ ᱨᱮ ᱵᱟᱝᱠᱤᱱ ᱛᱟᱦᱮᱸ ᱠᱟᱱᱟ, ᱩᱱᱠᱤᱱ ᱫᱚ ᱯᱟᱸᱪ ᱠᱟᱹᱴᱷᱤᱭᱟᱹ ᱵᱟᱲᱮ ᱫᱟᱨᱮ ᱵᱩᱴᱟᱹ ᱨᱮ ᱢᱤᱫ ᱵᱟᱨ ᱦᱚᱲᱟᱱ ᱞᱟᱹᱜᱤᱫ ᱛᱮ ᱚᱸᱰᱮ ᱠᱤᱱ ᱡᱟᱨᱣᱟ ᱟᱠᱟᱱ ᱛᱟᱦᱮᱸ ᱠᱟᱱᱟ᱾ ᱮᱱᱛᱮ ᱞᱟᱹᱲᱦᱟᱹᱭ ᱨᱮᱭᱟᱜ ᱥᱟᱱᱟ ᱯᱷᱟᱱᱟ ᱥᱟᱯᱲᱟᱣ ᱛᱮᱭᱟᱨᱚᱜ ᱨᱮᱭᱟᱜ ᱛᱟᱦᱮᱸ ᱠᱟᱱᱟ, ᱚᱱᱟ ᱞᱟᱹᱜᱤᱫ ᱠᱚ ᱥᱟᱯᱲᱟᱣ ᱠᱟᱱ ᱛᱟᱦᱮᱸ ᱠᱟᱱᱟ, ᱥᱟᱯᱲᱟᱜ ᱠᱟᱱ ᱛᱟᱦᱮᱸ ᱠᱟᱱᱟ᱾ ᱚᱸᱰᱮ ᱠᱤᱱ ᱛᱟᱦᱮᱸ ᱠᱟᱱᱟ ᱟᱢᱞᱟ ᱠᱟᱯᱞᱟ ᱞᱟᱹᱜᱤᱫ ᱛᱮ᱾ ᱩᱱ ᱚᱠᱛᱮ ᱨᱮᱜᱮ ᱢᱤᱫᱴᱮᱱ ᱢᱟᱹᱭᱡᱩ ᱵᱚᱸᱜᱟᱭ ᱥᱚᱫᱚᱨ ᱠᱟᱱ ᱛᱟᱦᱮᱱᱟ ᱟᱨᱮ ᱢᱮᱱ ᱠᱟᱣᱟᱫ ᱠᱤᱱ ᱛᱟᱦᱮᱸ ᱠᱟᱱᱟ ᱡᱮ, "ᱤᱧ ᱫᱚ ᱞᱟᱹᱲᱦᱟᱹᱭ ᱞᱟᱹᱜᱤᱫ ᱟᱨ ᱱᱚᱣᱟ ᱫᱤᱥᱚᱢ ᱟᱡᱟᱫ ᱵᱟᱧᱪᱟᱣ ᱞᱟᱹᱜᱤᱫ ᱟᱵᱮᱱᱤᱧ ᱵᱟᱪᱷᱟᱣ ᱟᱠᱟᱫ ᱵᱮᱱᱟ᱾ ᱚᱱᱟ ᱤᱭᱟᱹᱛᱮ ᱱᱚᱣᱟ ᱪᱟᱸᱠ ᱤᱧ ᱮᱢᱟ ᱵᱮᱱ ᱠᱟᱱᱟ, ᱱᱚᱣᱟ ᱪᱟᱸᱠ ᱟᱹᱪᱩᱨ ᱥᱟᱹᱛ ᱞᱮᱱᱠᱷᱟᱱ ᱜᱮ ᱞᱟᱹᱲᱦᱟᱹᱭ ᱵᱮᱱ ᱮᱦᱚᱵᱟ᱾" ᱡᱟᱭᱦᱳᱠ, ᱩᱱᱟᱹᱜ ᱫᱮᱞᱟ ᱫᱤᱞᱤ ᱠᱚᱨᱮ ᱜᱮ ᱱᱩᱠᱩ ᱯᱮ ᱦᱚᱲ ᱟᱠᱟᱲ ᱫᱷᱟᱠ ᱠᱚ ᱥᱮᱴᱮᱨ ᱜᱚᱫ ᱮᱱᱟ ᱟᱨ ᱠᱚ ᱡᱚᱦᱟᱨᱟᱫ ᱠᱤᱱᱟ ᱟᱨ ᱠᱚ ᱢᱮᱛᱟᱫ ᱠᱤᱱᱟ, "ᱱᱚᱝᱠᱟ ᱱᱚᱝᱠᱟ ᱥᱟᱢ ᱯᱟᱨᱜᱟᱱᱟᱭ ᱠᱩᱞ ᱠᱟᱜ ᱞᱤᱧᱟ, ᱟᱵᱚᱨᱮᱱ ᱯᱩᱱ ᱜᱚᱴᱮᱡ ᱦᱚᱲ ᱠᱚ ᱛᱚᱞ ᱟᱹᱜᱩᱭᱮᱫ ᱠᱚᱣᱟ, ᱠᱮᱱᱟᱨᱟᱢ ᱟᱨ ᱵᱮᱪᱟᱨᱟᱢ ᱵᱷᱚᱜᱚᱛ ᱛᱟᱹᱠᱤᱱ ᱫᱚ ᱡᱚᱵᱚᱨᱡᱚᱥᱛᱤ ᱠᱤᱱ ᱛᱚᱞ ᱟᱹᱜᱩᱭᱮᱫ ᱠᱚᱣᱟ, ᱵᱷᱟᱜᱚᱞᱯᱩᱨ ᱠᱤᱱ ᱤᱫᱤ ᱠᱚᱣᱟ, ᱜᱟᱯᱟ ᱥᱮᱛᱟᱜ ᱨᱮᱠᱚ ᱤᱫᱤ ᱠᱚᱣᱟ ᱱᱟᱦᱟᱜ᱾ ᱢᱟ ᱱᱩᱠᱩ ᱡᱟᱦᱟᱸ ᱞᱮᱠᱟᱛᱮ ᱨᱟᱲᱟ ᱵᱟᱧᱪᱟᱣ ᱠᱚ ᱦᱩᱭᱩᱜᱼᱟ, ᱱᱚᱣᱟ ᱞᱟᱹᱜᱤᱫ ᱡᱟᱦᱟᱱᱟᱜ ᱩᱯᱟᱹᱭ ᱞᱟᱜᱟᱣ ᱵᱮᱱ᱾ ᱱᱚᱣᱟ ᱠᱤᱱ ᱟᱸᱡᱚᱢ ᱠᱮᱫ ᱧᱟᱢ ᱠᱮᱫ ᱥᱤᱫᱟᱹ ᱟᱨ ᱠᱟᱹᱱᱦᱩ ᱛᱟᱹᱠᱤᱱ ᱫᱚ ᱢᱤᱫ ᱧᱤᱫᱟᱹ ᱵᱷᱤᱛᱟᱹᱨ ᱟᱰᱮ ᱯᱟᱥᱮ ᱨᱮ ᱛᱚᱞ ᱦᱟᱴ ᱨᱮ ᱛᱤᱱᱟᱹᱜ ᱦᱚᱲ ᱠᱚ ᱛᱟᱦᱮᱸ ᱠᱟᱱᱟ ᱥᱮ ᱢᱮᱱᱟᱜᱼᱟ ᱟᱛᱳ ᱠᱚᱨᱮ, ᱡᱚᱛᱚ ᱟᱛᱳ ᱨᱮ ᱠᱚᱲᱟ ᱠᱤᱱ ᱠᱩᱞ ᱠᱮᱫ ᱠᱚᱣᱟ᱾ ᱟᱨ ᱢᱤᱫ ᱧᱤᱫᱟᱹ ᱵᱷᱤᱛᱟᱹᱨ ᱨᱮ ᱠᱟᱹᱯᱤ ᱛᱟᱨᱣᱟᱲᱤ ᱟᱜᱼᱥᱟᱨ ᱚᱣᱟᱱ ᱛᱮᱠᱚ ᱧᱤᱨ ᱡᱟᱨᱣᱟᱭᱮᱱᱟ᱾ 10,000 ᱦᱚᱲ ᱠᱚ ᱡᱟᱨᱣᱟᱭᱮᱱᱟ ᱚᱱᱟ ᱯᱟᱸᱪ ᱠᱟᱹᱴᱷᱤ ᱵᱟᱲᱮ ᱫᱟᱨᱮ ᱵᱩᱴᱟᱹ ᱨᱮ᱾ ᱮᱱᱛᱮᱫ ᱵᱷᱟᱜᱚᱞᱯᱩᱨ ᱪᱟᱞᱟᱜ ᱦᱚᱨ ᱫᱚ ᱚᱱᱟ ᱜᱮ ᱛᱟᱦᱮᱸ ᱠᱟᱱᱟ, ᱚᱱᱠᱟ ᱛᱮᱜᱮ ᱠᱚ ᱯᱟᱨᱚᱢ ᱪᱟᱞᱟᱜᱼᱟ᱾ ᱥᱮᱛᱟᱜ ᱯᱟᱭᱟᱨ ᱨᱮ 1855 7 ᱡᱩᱞᱟᱭ ᱦᱤᱞᱳᱜ ᱢᱚᱦᱮᱱᱫᱨᱚ ᱵᱷᱚᱜᱚᱛᱟᱜ ᱚᱲᱟᱜ ᱠᱷᱚᱱ ᱠᱚ ᱱᱩᱠᱩ ᱫᱚᱠᱚ ᱚᱰᱚᱝ ᱮᱱᱟ᱾ ᱢᱚᱦᱮᱱᱫᱚᱨ ᱚᱲᱟᱜ ᱠᱷᱚᱱ, ᱢᱮᱛᱟᱜ ᱢᱮ, ᱢᱚᱦᱮᱥᱞᱟᱞ ᱫᱚᱨᱚᱜᱟ, ᱠᱮᱱᱟᱨᱟᱢ ᱵᱷᱚᱜᱚᱛ ᱟᱨ ᱩᱱᱤ ᱨᱮᱱ ᱪᱟᱢᱪᱟ ᱟᱨ ᱯᱩᱞᱤᱥ ᱠᱚ ᱥᱟᱶᱛᱮ ᱠᱚ ᱚᱰᱚᱝ ᱪᱟᱞᱟᱜ ᱠᱟᱱᱟ᱾ ᱯᱚᱨᱮ ᱠᱚ ᱞᱟᱹᱭᱮᱫ ᱠᱚᱣᱟ ᱵᱟᱝᱢᱟ ᱟᱹᱰᱤ ᱩᱛᱟᱹᱨ ᱥᱟᱱᱛᱟᱞ ᱥᱤᱯᱟᱹᱦᱤ ᱠᱨᱟᱱᱛᱤᱠᱟᱨᱤ ᱠᱚ ᱡᱟᱨᱣᱟ ᱟᱠᱟᱱᱟ ᱯᱟᱸᱪ ᱠᱟᱹᱴᱷᱤᱭᱟᱹ ᱵᱟᱲᱮ ᱫᱟᱨᱮ ᱵᱩᱴᱟᱹ ᱨᱮ, ᱥᱚᱱᱛᱚᱨ ᱛᱮᱵᱮᱱ ᱪᱟᱞᱟᱜᱼᱟ᱾ ᱢᱮᱱᱠᱷᱟᱱ ᱫᱚᱨᱚᱜᱟ ᱫᱚ ᱠᱚᱛᱮ ᱠᱚᱨᱮ ᱛᱮ ᱢᱮᱱ ᱠᱮᱫᱟ, ᱱᱤᱥᱲᱟᱹᱣ ᱠᱚ ᱥᱟᱞᱟᱜ ᱛᱮ ᱢᱮᱱ ᱠᱮᱫᱟ, ᱤᱧ ᱞᱮᱠᱟᱱ ᱦᱟᱹᱠᱤᱢ ᱟᱨ ᱵᱤᱨ ᱵᱟᱱᱴᱟ ᱦᱚᱲ ᱥᱟᱢᱟᱝ ᱫᱚ ᱚᱠᱚᱭ ᱟᱡ ᱵᱟᱵᱟ ᱦᱚᱸ ᱚᱠᱚᱭ ᱦᱮᱨᱮᱞ ᱦᱚᱸ ᱵᱟᱠᱚ ᱛᱤᱸᱜᱩ ᱪᱟᱦᱴᱟᱣ ᱫᱟᱲᱮᱭᱟᱜᱼᱟ᱾ ᱠᱷᱟᱱ ᱪᱟᱞᱟᱣ ᱮᱱᱟ ᱠᱚ, ᱯᱩᱸᱰ ᱥᱟᱫᱚᱢ ᱨᱮᱠᱤᱱ ᱪᱚᱜᱷᱟᱣ ᱠᱟᱱᱟ ᱠᱮᱱᱟᱨᱟᱢ ᱵᱷᱚᱜᱚᱛ ᱟᱨ ᱢᱚᱦᱮᱥᱞᱟᱞ ᱫᱚᱨᱚᱜᱟ ᱫᱚ᱾ ᱞᱟᱦᱟ ᱥᱮᱫ ᱠᱚ ᱪᱟᱞᱟᱣ ᱤᱫᱤᱭᱮᱱᱟ᱾ ᱯᱟᱸᱪ ᱠᱟᱹᱴᱷᱤᱭᱟᱹ ᱵᱟᱲᱮ ᱫᱟᱨᱮ ᱵᱩᱴᱟᱹ ᱠᱚ ᱛᱤᱭᱳᱜ ᱠᱮᱫ ᱠᱷᱟᱱ ᱜᱟᱹᱰᱤ ᱩᱛᱟᱹᱨ ᱜᱟᱫᱮᱞ ᱦᱚᱲ ᱠᱚ ᱧᱮᱞ ᱧᱟᱢ ᱮᱱᱟ᱾ ᱫᱩᱸᱜᱩᱫ ᱫᱩᱸᱜᱩᱫ ᱟᱜᱼᱥᱟᱨ ᱠᱟᱹᱯᱤ ᱛᱟᱨᱣᱟᱲᱤᱭᱟᱱ ᱛᱮ ᱟᱨ ᱦᱚᱲ ᱫᱚᱠᱚ ᱴᱷᱮᱥᱟᱢ ᱴᱷᱮᱥ ᱟᱠᱟᱫᱟ, ᱮᱥᱮᱫ ᱟᱠᱟᱫᱟ ᱠᱚ᱾ ᱱᱚᱣᱟᱭ ᱧᱮᱞ ᱠᱮᱫ ᱧᱟᱢ ᱠᱮᱫ ᱠᱮᱱᱟᱨᱟᱢ ᱵᱷᱚᱜᱚᱛ ᱫᱚ ᱞᱩᱠᱩ ᱞᱩᱠᱩ ᱱᱟ ᱛᱷᱟᱨ ᱛᱷᱟᱨᱟᱣ ᱮᱱᱟ᱾ ᱵᱚᱦᱚᱜ ᱫᱚ ᱪᱟᱴᱚᱭᱮᱱ ᱛᱟᱭᱟ, ᱟᱫᱷᱟ ᱡᱤᱣᱤ ᱫᱚ ᱦᱟᱭ ᱱᱤᱥᱥᱟᱥ ᱮᱱ ᱛᱟᱭᱟ, ᱚᱴᱟᱝ ᱮᱱ ᱛᱟᱭᱟ᱾ ᱢᱮᱱᱠᱷᱟᱱ ᱫᱚᱨᱜᱟ ᱫᱚ ᱮᱛᱚᱢ ᱠᱚᱭᱮ ᱵᱮᱸᱜᱮᱫ ᱛᱩᱞᱩᱡ ᱪᱮᱫ ᱦᱚᱸ ᱵᱟᱭ ᱦᱮᱛᱟᱣ ᱟᱠᱚ ᱠᱟᱱᱟ ᱚᱠᱚᱭ ᱦᱚᱸ᱾ ᱟᱨ ᱦᱚᱨ ᱠᱚ ᱮᱥᱮᱫ ᱠᱮᱫ ᱠᱷᱟᱡ ᱞᱟᱦᱟ ᱥᱮᱫ ᱪᱟᱞᱟᱜ ᱦᱚᱨ ᱵᱟᱹᱠᱤᱱ ᱧᱟᱢ ᱞᱮᱫ ᱠᱷᱟᱱ, ᱮᱱᱛᱮ ᱚᱱᱟ ᱦᱚᱨ ᱜᱮ ᱪᱟᱞᱟᱜ ᱠᱟᱱ ᱛᱟᱦᱮᱱᱟ, ᱵᱷᱟᱜᱚᱞᱯᱩᱨ ᱪᱟᱞᱟᱜ ᱦᱚᱨ ᱫᱚ ᱛᱟᱦᱮᱸ ᱠᱟᱱᱟ᱾ ᱛᱚ ᱦᱚᱨ ᱵᱟᱝ ᱧᱟᱢ ᱞᱮᱱᱠᱷᱟᱱ ᱛᱮᱫᱚ ᱢᱚᱦᱮᱥᱞᱟᱞ ᱫᱚᱨᱚᱜᱟ ᱫᱚ ᱮᱛᱚᱢ ᱠᱚᱭᱮ ᱠᱚᱭᱚᱜ ᱠᱟᱛᱮ ᱛᱤᱸᱜᱩ ᱩᱨᱤᱡ ᱠᱟᱛᱮ ᱢᱮᱱ ᱠᱮᱫᱟ, ᱜᱚᱫᱨᱟᱣ ᱟᱨ ᱠᱟᱫᱨᱟᱣ ᱥᱟᱦᱮᱫ ᱟᱛᱮ ᱢᱮᱱ ᱠᱮᱫᱟ, ᱟᱹᱰᱤ ᱦᱤᱨᱠᱷᱟᱹ ᱯᱟᱨᱠᱷᱟ ᱨᱚᱨᱚᱲ ᱛᱩᱞᱩᱡ ᱮ ᱢᱮᱱ ᱜᱚᱫ ᱠᱮᱫᱟ, "ᱚᱠᱚᱭ ᱦᱩᱠᱩᱢ ᱛᱮᱯᱮ ᱡᱟᱨᱣᱟ ᱠᱟᱱᱟ ᱱᱚᱰᱮ ᱫᱚᱭᱟ?" ᱠᱷᱟᱱ ᱜᱮ ᱜᱟᱫᱮᱞ ᱠᱷᱚᱡ ᱛᱟᱹᱲᱩ ᱢᱟᱛᱮ ᱢᱤᱫ ᱦᱚᱲᱮ ᱨᱚᱲ ᱠᱮᱫᱟ, "ᱮᱭᱟ ᱥᱮᱛᱟ, ᱟᱞᱮ ᱨᱮᱱ ᱢᱟᱦᱟᱨᱟᱡᱽ ᱥᱟᱢᱟᱝ ᱨᱮ ᱢᱟᱱᱚᱛ ᱩᱫᱩᱜ ᱢᱮ᱾" ᱠᱷᱟᱱ ᱜᱮ ᱱᱚᱣᱟ ᱱᱤᱥᱲᱟᱹᱣ ᱟᱨ ᱱᱚᱣᱟ ᱥᱮᱛᱟ ᱢᱮᱛᱟᱭ ᱟᱹᱰᱤ ᱟᱸᱴ ᱠᱚᱲᱟᱢ ᱨᱮ ᱠᱤᱲᱵᱤᱫ ᱵᱤᱫ ᱤᱫᱤ ᱞᱮᱠᱟᱭ ᱟᱹᱭᱠᱟᱹᱣ ᱠᱮᱫᱟ, ᱟᱹᱰᱤ ᱡᱟᱞᱟ ᱡᱚᱸᱡᱟᱞ ᱠᱮᱫᱟ, ᱢᱮᱫ ᱨᱮ ᱢᱟᱹᱨᱤᱪ ᱴᱷᱚᱡ ᱤᱫᱤ ᱞᱮᱠᱟᱭ ᱟᱹᱭᱠᱟᱹᱣ ᱜᱚᱫ ᱠᱮᱫᱟ ᱱᱩᱭ ᱢᱮᱛᱟᱜ ᱢᱮ ᱫᱚᱨᱚᱜᱟ ᱫᱚ᱾ ᱟᱨ ᱱᱚᱣᱟ ᱞᱮᱠᱟᱛᱮ ᱞᱟᱦᱟ ᱥᱮᱫ ᱠᱚᱭᱚᱜ ᱠᱟᱛᱮ ᱧᱮᱞ ᱠᱮᱫ ᱠᱤᱱ ᱢᱟ ᱵᱟᱨ ᱦᱚᱲ ᱟᱹᱰᱤ ᱦᱟᱴᱟ ᱠᱟᱴᱟ ᱫᱟᱲᱮᱭᱟᱱ ᱦᱚᱲ ᱠᱤᱱ ᱛᱤᱸᱜᱩ ᱟᱠᱟᱱᱟ᱾ ᱟᱨ ᱢᱤᱫ ᱦᱚᱲ ᱫᱚ ᱞᱟᱦᱟ ᱥᱮᱫ ᱦᱮᱡ ᱠᱟᱛᱮ ᱢᱮᱛᱟ ᱫᱮ ᱠᱟᱱᱟ, "ᱦᱚᱲᱚᱜ ᱢᱮ ᱥᱟᱫᱚᱢ ᱠᱷᱚᱱ, ᱛᱤᱸᱜᱩᱱ ᱢᱮ, ᱚᱠᱟᱛᱮ ᱟᱞᱮ ᱨᱮᱱ ᱦᱚᱲᱮᱢ ᱤᱫᱤᱭᱮᱫ ᱠᱚᱣᱟ, ᱱᱩᱠᱩ ᱛᱚᱞ ᱠᱟᱛᱮ ᱱᱤᱨᱫᱳᱥ ᱦᱚᱲ?" ᱠᱷᱟᱱ ᱜᱮ ᱢᱚᱦᱮᱥᱞᱟᱞ ᱫᱚᱨᱚᱜᱟ ᱫᱚ ᱠᱟᱫᱨᱟᱣ ᱛᱮᱭ ᱢᱮᱱ ᱜᱚᱫ ᱠᱮᱫᱟ ᱟᱨ ᱢᱮᱛᱟᱫ ᱠᱤᱱᱟ, "ᱚᱠᱚᱭ ᱠᱟᱱᱟ ᱵᱮᱱ ᱟᱵᱮᱱ ᱫᱚᱭᱟ? ᱤᱧ ᱵᱟᱦᱟᱫᱩᱨ ᱦᱟᱹᱠᱤᱢ ᱱᱤᱥᱲᱟᱹᱣ ᱨᱮᱭᱟᱜ ᱥᱩᱡᱳᱜᱽ ᱫᱚᱧ ᱧᱟᱢ ᱞᱮᱫ ᱠᱟᱱᱟ ᱵᱮᱱ᱾" ᱠᱷᱟᱱ ᱜᱮ ᱠᱟᱹᱱᱦᱩ ᱫᱚ ᱨᱟᱸᱜᱟᱣ ᱟᱨ ᱛᱟᱹᱲᱩ ᱛᱮ ᱨᱚᱲ ᱨᱩᱣᱟᱹᱲ ᱠᱮᱫᱟ, "ᱟᱹᱞᱤᱧ ᱵᱮᱜᱚᱨ ᱦᱩᱠᱩᱢ ᱛᱮ ᱟᱹᱞᱤᱧ ᱨᱮᱱ ᱦᱚᱲ ᱪᱮᱫᱟᱜ ᱮᱢ ᱛᱚᱞ ᱠᱟᱜ ᱠᱚᱣᱟ? ᱪᱷᱩᱴᱟᱹᱞᱤᱭᱟᱹ ᱦᱚᱲ ᱡᱚᱵᱚᱨᱡᱚᱥᱛ ᱛᱚᱞ ᱨᱟᱲᱟᱭ ᱛᱟᱠᱚ ᱢᱮ ᱟᱨ ᱥᱟᱫᱚᱢ ᱠᱷᱚᱱ ᱯᱷᱮᱰᱚᱜ ᱢᱮ᱾" ᱢᱮᱱᱠᱷᱟᱱ ᱫᱚᱨᱜᱟ ᱫᱚ ᱟᱨᱦᱚᱸ ᱠᱟᱫᱨᱟᱣ ᱛᱮ ᱨᱚᱲ ᱨᱩᱣᱟᱹᱲ ᱠᱮᱫᱟ, ᱢᱮᱱ ᱨᱩᱣᱟᱹᱲ ᱠᱮᱫᱟ, "ᱥᱚᱱᱛᱚᱨᱮᱫ ᱢᱮ ᱠᱟᱹᱱᱟᱹᱧ, ᱱᱩᱠᱩ ᱨᱮ ᱦᱟᱛ ᱦᱚᱸ ᱟᱞᱚᱢ ᱞᱟᱜᱟᱣᱟ᱾ ᱚᱠᱚᱭ ᱠᱟᱱᱟ ᱵᱮᱱ ᱟᱵᱮᱱ ᱫᱚᱭᱟ ᱡᱮ ᱥᱚᱨᱠᱟᱨᱤ ᱠᱟᱹᱢᱤ ᱨᱮ ᱦᱟᱛ ᱵᱮᱱ ᱞᱟᱜᱟᱣᱮᱫ ᱠᱟᱱ ᱫᱚ ᱵᱮᱡᱟᱭ?" ᱢᱮᱱᱠᱷᱟᱱ ᱥᱤᱫᱟᱹ ᱠᱟᱹᱱᱦᱩ ᱛᱟᱹᱠᱤᱱ ᱫᱚ ᱞᱟᱦᱟ ᱥᱮᱫ ᱦᱮᱡ ᱠᱟᱛᱮ ᱠᱤᱱ ᱢᱮᱱ ᱜᱚᱫ ᱠᱮᱫᱟ, "ᱟᱹᱞᱤᱧ ᱫᱚ ᱥᱤᱫᱟᱹ ᱠᱟᱹᱱᱦᱩ ᱠᱟᱱᱟᱞᱤᱧ, ᱱᱚᱣᱟ ᱫᱚ ᱟᱹᱞᱤᱧᱟᱜ ᱫᱤᱥᱚᱢ, ᱛᱚᱞ ᱨᱟᱲᱟᱭ ᱛᱟᱠᱚ ᱢᱮ, ᱥᱟᱫᱚᱢ ᱠᱷᱚᱱ ᱯᱷᱮᱰᱚᱜ ᱢᱮ ᱟᱨ ᱟᱬᱜᱚ ᱦᱚᱫᱚᱜ ᱢᱮ ᱟᱨ ᱟᱹᱞᱤᱧ ᱨᱮᱱ ᱦᱚᱲ ᱨᱟᱲᱟ ᱠᱟᱠᱚ ᱢᱮ᱾" ᱢᱮᱱᱠᱷᱟᱱ ᱵᱟᱝᱠᱤᱱ ᱨᱮᱵᱮᱱ ᱠᱟᱱ ᱛᱟᱦᱮᱸ ᱠᱟᱱ ᱚᱠᱛᱚ ᱨᱮ ᱫᱟᱹᱲ ᱢᱮᱱᱛᱮ ᱟᱨᱦᱚᱸ ᱠᱟᱹᱱᱦᱩᱭ ᱦᱚᱦᱚ ᱜᱚᱫ ᱠᱮᱫᱟ, "ᱦᱤᱡᱩᱜ ᱯᱮᱭᱟ, ᱱᱩᱠᱤᱱ ᱚᱨ ᱯᱷᱮᱰ ᱠᱤᱱ ᱯᱮ ᱟᱨ ᱥᱟᱫᱚᱢ ᱨᱟᱲᱟ ᱜᱚᱫ ᱠᱟᱹᱠᱤᱱ ᱛᱟᱹᱠᱤᱱ ᱯᱮ ᱟᱨ ᱟᱵᱚᱨᱮᱱ ᱦᱚᱲ ᱨᱟᱲᱟ ᱠᱟᱠᱚ ᱯᱮ᱾" ᱠᱷᱟᱱ ᱜᱮ ᱦᱚᱲ ᱠᱚ ᱫᱷᱟᱢᱯᱮ ᱫᱟᱹᱲ ᱠᱚ ᱫᱟᱹᱲ ᱠᱮᱫᱟ, ᱚᱸᱰᱮ ᱜᱮᱠᱚ ᱚᱨ ᱧᱩᱨᱦᱟᱹ ᱠᱮᱫ ᱠᱤᱱᱟ ᱟᱨ ᱚᱨ ᱯᱷᱮᱰ ᱠᱮᱫ ᱠᱤᱱ ᱠᱷᱟᱡ ᱜᱮ ᱛᱟᱭᱚᱢ ᱫᱚ ᱥᱤᱫᱟᱹ ᱠᱟᱹᱱᱦᱩ ᱛᱟᱹᱠᱤᱱ ᱫᱚ ᱢᱟ ᱰᱚᱵᱚᱜ ᱵᱮᱱ ᱱᱚᱰᱮ᱾ ᱛᱤᱨᱮ ᱯᱷᱮᱰ ᱠᱟᱛᱮ ᱠᱤᱱ ᱰᱚᱵᱚᱜ ᱠᱮᱫ ᱠᱷᱟᱡ ᱟᱹᱰᱤ ᱱᱤᱥᱲᱟᱹᱣ ᱮ ᱟᱹᱭᱠᱟᱹᱣ ᱠᱮᱫᱟ ᱫᱚᱨᱜᱟ ᱫᱚ, ᱡᱮ ᱩᱱ ᱢᱟᱨᱟᱝ ᱥᱟᱦᱮᱵᱽ ᱩᱱᱠᱤᱱ ᱥᱟᱢᱟᱝ ᱨᱮ ᱰᱚᱵᱚᱜ ᱫᱚ ᱟᱹᱰᱤ ᱵᱷᱩᱛᱲᱩᱜ ᱞᱮᱠᱟᱭ ᱟᱹᱭᱠᱟᱹᱣ ᱠᱮᱫ ᱠᱷᱟᱱ ᱩᱱ ᱡᱚᱠᱷᱟᱡ ᱠᱟᱹᱱᱦᱩᱭ ᱢᱮᱛᱟ ᱠᱚᱣᱟ, "ᱫᱩ ᱪᱟᱞᱟᱣ, ᱪᱟᱞᱟᱣ, ᱪᱟᱞᱟᱣ ᱡᱚᱝ ᱵᱮᱱ ᱱᱤᱛᱚᱜ ᱫᱚ᱾ ᱱᱩᱠᱩ ᱫᱚ ᱟᱵᱮᱱ ᱱᱤᱛᱚᱜ ᱱᱚᱰᱮ ᱠᱷᱚᱱ ᱪᱟᱞᱟᱣ ᱡᱚᱝ ᱵᱮᱱ᱾ ᱱᱩᱠᱩ ᱫᱚ ᱟᱹᱞᱤᱧ ᱨᱮᱱ ᱦᱚᱲ ᱠᱟᱱᱟ ᱠᱚ᱾ ᱱᱩᱠᱩ ᱡᱟᱦᱟᱱᱟᱜ ᱠᱚ ᱫᱚᱥ ᱟᱠᱟᱫᱟ, ᱜᱷᱟᱹᱴ ᱟᱠᱟᱫᱟ, ᱩᱱᱠᱩ ᱫᱚ ᱟᱹᱞᱤᱧ ᱞᱤᱧ ᱵᱤᱪᱟᱹᱨ ᱠᱚᱣᱟ᱾ ᱚᱱᱟ ᱫᱚ ᱟᱹᱞᱤᱧᱟᱜ ᱫᱤᱥᱚᱢ ᱠᱟᱱᱟ, ᱟᱹᱞᱤᱧ ᱨᱮᱱ ᱦᱚᱲ ᱠᱟᱱᱟ ᱠᱚ, ᱱᱩᱠᱩ ᱨᱮᱱ ᱢᱟᱹᱞᱤᱠ ᱠᱟᱱᱟᱞᱤᱧ᱾ ᱟᱹᱞᱤᱧ ᱫᱚ ᱱᱩᱠᱩ ᱨᱮᱱ ᱟᱹᱭᱩᱨ ᱠᱤᱱ ᱠᱟᱱᱟᱞᱤᱧ᱾ ᱟᱵᱮᱱ ᱫᱚ ᱱᱚᱣᱟ ᱟᱞᱚᱵᱮᱱ ᱵᱤᱪᱟᱹᱨ ᱛᱟᱠᱚ, ᱱᱩᱠᱩ ᱡᱟᱦᱟᱸ ᱠᱚ ᱜᱷᱟᱹᱴ ᱠᱟᱜ ᱟᱹᱞᱤᱧ ᱫᱟᱨᱟᱣ ᱞᱤᱧ ᱵᱮᱱ᱾" ᱢᱮᱱᱠᱷᱟᱱ ᱫᱚᱨᱜᱟ ᱫᱚᱭ ᱢᱮᱱ ᱠᱮᱫᱟ, "ᱵᱟᱝ, ᱵᱟᱝ, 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 ᱱᱚᱰᱮ ᱵᱟᱝ ᱵᱤᱪᱟᱹᱨ, ᱡᱟᱦᱟᱸ ᱢᱟᱱ ᱛᱟᱦᱟᱸ ᱫᱚ ᱵᱟᱝ ᱵᱤᱪᱟᱹᱨ ᱦᱩᱭᱩᱜᱼᱟ, ᱩᱱᱠᱩ ᱫᱚ ᱦᱟᱹᱠᱤᱢ ᱥᱟᱢᱟᱝ ᱨᱮᱜᱮ ᱵᱤᱪᱟᱹᱨ ᱫᱚ ᱦᱩᱭᱩᱜᱼᱟ᱾ ᱚᱱᱟ ᱫᱚ ᱚᱸᱰᱮ ᱠᱟᱪᱟᱦᱟᱹᱨᱤ ᱨᱮᱜᱮ, ᱚᱱᱟ ᱫᱚ ᱵᱷᱟᱜᱚᱞᱯᱩᱨ ᱨᱮᱜᱮ ᱵᱤᱪᱟᱹᱨ ᱦᱩᱭᱩᱜᱼᱟ᱾ ᱟᱹᱠᱤᱞᱟᱱ ᱦᱚᱲ ᱞᱮᱠᱟ ᱨᱚᱲ ᱵᱮᱱ, ᱟᱹᱠᱤᱞᱟᱱ ᱞᱮᱠᱟ ᱠᱟᱹᱢᱤ ᱵᱮᱱ, ᱫᱤᱱ ᱠᱚ ᱥᱟᱫᱚᱢ ᱮᱢ ᱨᱩᱣᱟᱹᱲ ᱠᱟᱠᱚ ᱛᱟᱹᱞᱤᱧ ᱵᱮᱱ, ᱟᱨ ᱫᱤᱱ ᱠᱚ ᱱᱩᱠᱩ ᱠᱟᱹᱭᱫᱤ ᱛᱚᱞ ᱨᱩᱣᱟᱹᱲ ᱠᱟᱛᱮ ᱮᱢ ᱨᱩᱣᱟᱹᱲ ᱠᱟᱠᱚ ᱛᱟᱹᱞᱤᱧ ᱵᱮᱱ᱾" ᱠᱷᱟᱱ ᱜᱮ ᱢᱤᱫᱴᱮᱱ ᱦᱚᱲ ᱫᱚ ᱟᱹᱰᱤ ᱨᱟᱸᱜᱟᱣ ᱥᱟᱞᱟᱜ ᱛᱮ ᱢᱮᱱ ᱜᱚᱫ ᱠᱮᱫᱟ, ᱟᱹᱰᱤ ᱢᱮᱛᱟᱜ ᱢᱮ ᱦᱟᱹᱥᱩ ᱵᱟᱵᱟᱛ ᱟᱲᱟᱝ ᱛᱮ ᱨᱚᱲ ᱜᱚᱫ ᱠᱮᱫᱟ, "ᱚᱠᱚᱭ ᱠᱟᱱᱟ ᱠᱤᱱ ᱱᱩᱠᱤᱱ ᱫᱚᱭᱟ? ᱟᱵᱚᱨᱮᱱ ᱨᱟᱡᱟ ᱥᱟᱢᱟᱝ ᱨᱮ ᱫᱮᱡᱚᱜ ᱠᱤᱱ ᱫᱤᱞᱮᱫ ᱠᱟᱱ ᱫᱚ?" ᱠᱷᱟᱱ ᱜᱮ ᱢᱚᱦᱮᱥᱞᱟᱞ ᱫᱚᱨᱜᱟ ᱫᱚ ᱠᱩᱨᱠᱩᱨᱟᱹᱣ ᱱᱟᱭ, ᱨᱟᱸᱜᱟᱣ ᱛᱮ ᱮᱠᱫᱚᱢ ᱵᱚᱦᱚᱜ ᱩᱵ ᱫᱚ ᱛᱤᱸᱜᱩᱭᱮᱱ ᱛᱟᱭᱟ᱾ ᱱᱚᱣᱟ ᱠᱚ ᱠᱟᱛᱷᱟ ᱟᱸᱡᱚᱢ ᱛᱮ ᱮᱠᱟᱞᱮ ᱢᱮᱱ ᱜᱚᱫ ᱠᱮᱫᱟ, "ᱚᱠᱚᱭ ᱠᱚ, ᱚᱠᱚᱭ ᱦᱟᱹᱠᱤᱢ ᱥᱮ ᱵᱤᱨ ᱵᱟᱱᱴᱟ ᱫᱚᱨᱜᱟ ᱚᱠᱚᱭ ᱠᱚ ᱱᱤᱥᱲᱟᱹᱣ ᱠᱟᱹᱫᱤᱧ, ᱱᱤᱦᱟᱹᱛ ᱤᱫᱤ ᱠᱟᱱ ᱱᱩᱠᱩ ᱞᱮᱠᱟᱜᱮ ᱛᱚᱞ ᱠᱟᱛᱮ ᱵᱷᱟᱜᱚᱞᱯᱩᱨ ᱫᱚᱧ ᱪᱟᱞᱟᱱ ᱠᱤᱱᱟ᱾" ᱠᱷᱟᱱ ᱜᱮ ᱦᱚᱲ ᱫᱚ ᱨᱟᱸᱜᱟᱣ ᱛᱮᱠᱚ ᱫᱩᱨᱫᱩᱨᱟᱹᱣ ᱮᱱᱟ᱾ ᱱᱤᱛᱚᱜ ᱫᱚ ᱨᱟᱸᱜᱟᱣ ᱨᱮᱭᱟᱜ ᱥᱮᱸᱜᱮᱞ ᱫᱚ ᱞᱟᱜᱟᱣ ᱮᱱᱟ ᱩᱱᱠᱩᱣᱟᱜ ᱵᱚᱦᱚᱜ ᱨᱮ, ᱟᱨ ᱠᱚ ᱢᱮᱱ ᱤᱫᱤ ᱜᱚᱫ ᱠᱮᱫᱟ᱾ ᱱᱤᱛᱚᱜ ᱫᱚ ᱟᱹᱰᱤ ᱫᱩᱨᱫᱩᱨᱟᱹᱣ ᱛᱮᱠᱚ ᱫᱟᱹᱲ ᱟᱹᱜᱩ ᱠᱮᱫᱟ ᱟᱨ ᱠᱚ ᱚᱠᱚᱭ ᱦᱟᱲᱢᱟ, ᱜᱟᱹᱨᱵᱷᱟᱹ ᱟᱨ ᱪᱟᱹᱢᱯᱟᱹᱭ ᱞᱚᱠᱷᱚᱱ ᱛᱟᱠᱚ ᱠᱚ ᱛᱚᱞ ᱦᱚᱪᱚ ᱠᱟᱱ ᱛᱟᱦᱮᱸ ᱠᱟᱱᱟ, ᱠᱚ ᱨᱟᱲᱟ ᱵᱷᱩᱲᱤ ᱠᱚ ᱛᱩᱨᱟᱹᱛ ᱛᱮ᱾ ᱜᱟᱹᱨᱵᱷᱟᱹ ᱫᱚ ᱨᱟᱲᱟ ᱠᱮᱫᱮ, ᱧᱟᱢ ᱠᱮᱫᱮ᱾ ᱛᱤᱨᱮ ᱚᱱᱟ ᱨᱟᱲᱟ ᱠᱷᱚᱡ ᱛᱚᱱᱚᱞᱮ ᱨᱟᱲᱟᱭᱮᱱ ᱠᱷᱟᱱ ᱜᱮ ᱛᱟᱭᱱᱚᱢ ᱛᱮ ᱠᱩᱨᱩ ᱠᱩᱨᱟᱹᱣ ᱮᱱᱟ, ᱤᱫᱨᱤ ᱥᱮᱸᱜᱮᱞ ᱫᱩᱨᱩ ᱫᱩᱨᱟᱹᱣ ᱮᱱ ᱛᱟᱭᱟ᱾ ᱢᱤᱫᱴᱮᱡ ᱥᱩᱨ ᱨᱮ ᱛᱤᱸᱜᱩ ᱠᱟᱱᱟᱭ, ᱧᱮᱞ ᱧᱟᱢ ᱠᱮᱫᱮ ᱠᱟᱹᱯᱤ ᱜᱚᱜ ᱟᱠᱟᱫ ᱟᱨ ᱠᱟᱹᱯᱤ ᱦᱩᱡ ᱢᱟᱨᱛᱮ ᱠᱚᱭ ᱠᱮᱫᱮᱭᱟ ᱟᱨ ᱫᱟᱱᱟᱣ ᱠᱟᱛᱮ ᱪᱟᱞᱟᱣ ᱠᱟᱛᱮ ᱢᱤᱫ ᱫᱚᱢ ᱦᱚᱦᱚ ᱠᱮᱫᱟ, "ᱦᱩᱞ, ᱦᱩᱞ!" ᱟᱨ ᱠᱮᱱᱟᱨᱟᱢ ᱵᱷᱚᱜᱚᱛᱟᱜ ᱦᱚᱴᱚᱜ ᱮ ᱢᱟᱜ ᱧᱩᱨᱦᱟᱹ ᱜᱚᱫ ᱠᱟᱜ ᱛᱟᱭᱟ᱾ ᱟᱨ ᱪᱩᱨᱟᱹ ᱢᱟᱨᱮ ᱢᱟᱜ ᱠᱮᱫᱮ ᱠᱷᱟᱱ ᱫᱚ, ᱢᱟᱜ ᱥᱟᱲ ᱜᱚᱫ ᱠᱮᱫᱮ ᱠᱷᱟᱱ ᱫᱚ, ᱟᱨ ᱤᱱᱟᱹ ᱛᱮᱜᱮ ᱦᱚᱲ ᱠᱚᱫᱚ ᱠᱚ ᱪᱩᱨᱟᱹ ᱢᱟᱨ ᱠᱮᱫᱮᱭᱟ ᱟᱨ ᱠᱚ ᱢᱮᱱ ᱠᱮᱫᱟ, "ᱦᱩᱞᱮ ᱦᱩᱞ, ᱦᱩᱞᱮ ᱦᱩᱞ!" ᱤᱱᱟᱹ ᱛᱮᱜᱮ ᱫᱚᱨᱚᱜᱟ ᱫᱚ ᱛᱷᱟᱨ ᱛᱷᱟᱨᱟᱣ ᱛᱮ ᱵᱮᱲᱦᱟᱭ ᱛᱮ ᱠᱚᱭᱚᱜ ᱟᱹᱪᱩᱨ ᱠᱮᱫᱟ, ᱫᱟᱹᱲ ᱨᱮᱭᱟᱜ ᱢᱚᱠᱟ ᱵᱟᱭ ᱧᱟᱢ ᱫᱟᱲᱮᱭᱟᱜ ᱠᱷᱟᱱ ᱜᱮ ᱜᱟᱹᱨᱵᱷᱟᱹ ᱢᱟᱹᱡᱷᱤ ᱫᱚ ᱫᱟᱹᱲ ᱫᱟᱹᱲ ᱦᱚᱦᱚ ᱟᱛᱮ ᱢᱮᱱ ᱠᱮᱫᱟ, ᱟᱹᱰᱤ ᱜᱟᱨᱡᱟᱣ ᱟᱛᱮ ᱢᱮᱱ ᱠᱮᱫᱟ, "ᱫᱚᱨᱚᱜᱟ ᱥᱩᱢᱟᱹᱨᱤ ᱯᱮᱭᱟ, ᱫᱚᱨᱚᱜᱟ ᱥᱩᱢᱟᱹᱨᱤ ᱯᱮᱭᱟ!" ᱢᱮᱱᱠᱷᱟᱱ ᱫᱟᱹᱲ ᱨᱮᱭᱟᱜ ᱯᱚᱨᱚ ᱛᱷᱟᱱᱮ ᱠᱟᱱ ᱛᱟᱦᱮᱱ, ᱛᱷᱟᱨ ᱛᱷᱟᱨᱟᱣ ᱫᱚᱨᱚᱜᱟ ᱫᱟᱹᱲ ᱨᱮᱭᱟᱜ ᱡᱟᱭᱜᱟ ᱵᱟᱭ ᱧᱟᱢ ᱞᱮᱫ, ᱫᱟᱹᱲ ᱥᱮᱴᱮᱨ ᱠᱟᱛᱮ ᱩᱱᱤ ᱫᱚ ᱠᱚᱭᱚᱜ ᱟᱭ ᱠᱟᱱ ᱛᱟᱦᱮᱱᱟ ᱱᱚᱣᱟ ᱠᱟᱹᱯᱤ᱾ ᱩᱱ ᱡᱚᱠᱷᱟᱡ ᱜᱟᱹᱨᱵᱷᱟᱹ ᱫᱚ ᱛᱤ ᱥᱟᱵ ᱫᱟᱨᱟᱢ ᱚᱪᱚᱭᱮᱱᱟ, ᱢᱚᱪᱟ ᱪᱷᱟᱲᱟᱣ ᱠᱟᱛᱮ ᱫᱚᱥᱟᱨ ᱫᱚᱢ ᱠᱚᱭᱚᱜ ᱟᱫᱮ ᱠᱷᱟᱱ ᱥᱩᱢᱟᱹᱨ ᱩᱛᱟᱹᱨ ᱠᱮᱫᱮᱭᱟᱭ᱾ ᱟᱨ ᱤᱱᱟᱹ ᱛᱮᱜᱮ ᱦᱚᱲ ᱦᱚᱸᱠᱚ ᱪᱩᱨᱟᱹ ᱢᱟᱨ ᱠᱮᱫᱮᱭᱟ ᱠᱚ ᱟᱨ ᱠᱚ ᱥᱩᱢᱟᱹᱨ ᱜᱚᱫ ᱠᱟᱫᱮᱭᱟ ᱠᱚ᱾ ᱯᱩᱞᱤᱥ ᱠᱚ ᱚᱠᱚᱭ ᱠᱚ ᱛᱟᱦᱮᱸ ᱠᱟᱱᱟ, ᱪᱟᱢᱪᱟ ᱚᱠᱚᱭ ᱠᱚ ᱛᱟᱦᱮᱸ ᱠᱟᱱᱟ, ᱩᱱᱠᱩ ᱫᱟᱹᱲ ᱠᱚ ᱫᱟᱹᱲ ᱵᱟᱧᱪᱟᱣ ᱮᱱᱟ, ᱵᱟᱝ ᱠᱚᱫᱚ ᱠᱚ ᱢᱟᱜ ᱥᱩᱢᱟᱹᱨ ᱠᱮᱫ ᱠᱚᱣᱟ ᱟᱨ ᱜᱚᱡ ᱢᱟᱹᱨᱠᱷᱩ ᱢᱟᱨᱟᱣ ᱠᱮᱫ ᱠᱚᱣᱟ ᱠᱚ ᱚᱸᱰᱮ ᱜᱮ᱾ ᱠᱷᱟᱡ ᱜᱮ ᱱᱤᱛᱚᱜ ᱫᱚ ᱠᱟᱹᱱᱦᱩ ᱫᱚ ᱫᱤᱥᱚᱢ ᱦᱚᱲ ᱠᱚᱭ ᱦᱚᱦᱚᱣᱟᱫ ᱠᱚᱛᱮ ᱢᱮᱱ ᱠᱮᱫᱟ, "ᱦᱩᱞ, ᱦᱩᱞ, ᱛᱮᱦᱮᱧ ᱠᱷᱚᱡ ᱰᱷᱟᱹᱨᱣᱟᱹ ᱟᱥᱮᱱ ᱯᱮ, ᱵᱟᱹᱱᱩᱜ ᱠᱚ ᱛᱟᱵᱚᱱᱟ ᱦᱟᱹᱠᱤᱢ, ᱵᱟᱹᱱᱩᱜ ᱠᱚ ᱛᱟᱵᱚᱱᱟ ᱥᱚᱨᱠᱟᱨ, ᱵᱟᱹᱱᱩᱜ ᱠᱚ ᱛᱟᱵᱚᱱᱟ ᱟᱵᱚᱨᱮᱱ ᱯᱩᱞᱤᱥ, ᱟᱵᱚᱣᱟᱜ ᱨᱟᱡᱽ, ᱟᱵᱚᱣᱟᱜ ᱫᱤᱥᱚᱢ, ᱦᱚᱲ ᱦᱚᱯᱚᱱᱟᱜ ᱨᱟᱡᱽ ᱛᱮᱦᱮᱧ ᱠᱷᱚᱱ ᱫᱚ, ᱟᱵᱚᱣᱟᱜ ᱨᱟᱡᱽ, ᱟᱵᱚᱣᱟᱜ ᱫᱤᱥᱚᱢ ᱛᱮᱦᱮᱧ ᱠᱷᱚᱱ ᱫᱚ᱾" 1855 7 ᱡᱩᱞᱟᱭ ᱦᱤᱞᱳᱜ ᱱᱚᱣᱟ ᱦᱩᱞ ᱫᱚ ᱱᱚᱰᱮ ᱠᱷᱚᱱ ᱜᱮ ᱦᱩᱞ ᱨᱮᱭᱟᱜ ᱟᱲᱟᱝ ᱜᱟᱹᱨᱵᱷᱩ ᱜᱮ ᱩᱫᱽᱜᱷᱟᱴᱚᱱ ᱠᱮᱫᱟ᱾ ᱢᱮᱛᱟᱜ ᱢᱮ ᱠᱮᱱᱟᱨᱟᱢ ᱵᱷᱚᱜᱚᱛ ᱟᱨ ᱢᱚᱦᱮᱥᱞᱟᱞ ᱫᱚᱨᱜᱟᱣᱟᱜ ᱦᱚᱴᱚᱜ ᱢᱟᱜ ᱛᱚᱯᱟᱜ ᱠᱟᱛᱮᱫ ᱜᱮ ᱱᱚᱰᱮ ᱩᱫᱽᱜᱷᱟᱴᱚᱱ ᱦᱩᱭᱱᱟ ᱟᱨ ᱱᱚᱰᱮ ᱞᱟᱹᱲᱦᱟᱹᱭ ᱮᱦᱚᱵ ᱮᱱᱟ᱾ ᱟᱨ ᱛᱟᱭᱱᱚᱢ ᱛᱮ ᱛᱚᱞᱦᱟᱴ ᱠᱚᱨᱮ ᱡᱟᱦᱟᱸ ᱡᱟᱭᱜᱟ ᱠᱚᱨᱮ ᱛᱟᱦᱮᱸ ᱠᱟᱱᱟ, ᱩᱱᱠᱩ ᱫᱚ ᱞᱟᱹᱲᱦᱟᱹᱭ ᱠᱚ ᱮᱦᱚᱵ ᱠᱮᱫᱟ ᱠᱚ᱾ ᱟᱨ ᱚᱱᱟ ᱞᱟᱹᱲᱦᱟᱹᱭ ᱛᱮᱜᱮ ᱛᱮᱦᱮᱧ ᱟᱵᱚ ᱥᱟᱱᱛᱟᱞ ᱯᱟᱨᱜᱟᱱᱟ ᱦᱚᱸ ᱱᱟᱣᱟ ᱨᱟᱡᱽ ᱵᱚᱱ, ᱱᱟᱣᱟ ᱡᱮᱞᱟ ᱵᱚᱱ ᱧᱟᱢ ᱠᱮᱫᱟ᱾ ᱟᱨ ᱛᱮᱦᱮᱧ ᱫᱚ ᱚᱱᱟ ᱨᱮᱭᱟᱜ ᱫᱤᱱᱟᱹ ᱥᱟᱹᱦᱤᱡ ᱞᱟᱥᱟᱬᱦᱮᱫ ᱛᱮᱜᱮ ᱱᱚᱣᱟ ᱤᱛᱤᱦᱟᱥ ᱫᱤᱥᱟᱹ ᱦᱚᱪᱚ ᱵᱚᱱ ᱫᱚᱦᱲᱟᱭ ᱛᱮᱜᱮ ᱱᱚᱣᱟ ᱵᱷᱤᱰᱤᱭᱳ ᱞᱮ ᱟᱹᱜᱩ ᱞᱮᱫ ᱛᱟᱵᱚᱱᱟ᱾ ᱟᱫᱚ ᱤᱛᱤᱦᱟᱥ ᱫᱤᱥᱟᱹ ᱨᱩᱣᱟᱹᱲ ᱵᱚᱱ ᱧᱟᱢ ᱠᱟᱜ ᱠᱷᱟᱡ ᱫᱚ ᱟᱵᱚᱣᱟᱜ ᱥᱟᱶᱛᱟ ᱵᱟᱜᱽᱣᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱜᱷᱟᱱᱴᱤ ᱵᱚᱴᱚᱱ ᱡᱚᱴᱮᱫ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱡᱚᱛᱚ ᱠᱚᱜᱮ ᱡᱚᱦᱟᱨ᱾